ᱟᱠᱟᱥᱵᱟᱬᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧ ᱫᱚ ᱠᱟᱱᱟ ᱫᱚᱥᱟᱨᱟᱜ ᱧᱩᱦᱩᱢ ᱢᱟᱦᱟ᱾ ᱵᱟᱰᱟᱭ ᱜᱮᱭᱟᱯᱮ, ᱛᱮᱦᱮᱧ ᱫᱚ ᱠᱟᱱᱟ ᱜᱟᱭᱟᱱ ᱩᱪᱷᱟᱹᱱ ᱨᱮᱱᱟᱜ ᱱᱮᱰᱟ ᱢᱟᱦᱟ᱾ ᱛᱮᱦᱮᱧᱟᱜ ᱜᱟᱭᱟᱱ ᱥᱚᱱᱮᱜᱚᱲ ᱥᱤᱠᱲᱤ᱾ ᱚᱞ ᱟᱠᱟᱫᱟᱭ ᱡᱚᱫᱩᱱᱟᱛᱷ ᱢᱩᱨᱢᱩ, ᱥᱟᱯᱲᱟᱣ ᱨᱮᱫᱚ ᱯᱚᱨᱤᱢᱚᱞ ᱦᱮᱢᱵᱽᱨᱚᱢ᱾ ᱜᱟᱭᱟᱱ ᱥᱚᱱᱮᱜᱚᱲ ᱥᱤᱠᱲᱤ᱾ ᱵᱟᱝ, ᱵᱟᱝ, ᱰᱚᱢᱟᱨ ᱠᱤᱥᱟᱹᱬ ᱴᱷᱮᱱ ᱫᱚ ᱵᱟᱹᱧ ᱯᱟᱹᱰᱩ ᱦᱚᱪᱚᱜ ᱜᱮᱭᱟ᱾ ᱦᱚᱯᱚᱱ ᱢᱟᱹᱭ ᱠᱟᱹᱯᱩᱣᱟᱜ ᱵᱟᱯᱞᱟ ᱥᱮᱴᱮᱨᱚᱜ ᱠᱟᱱᱟ᱾ ᱤᱧ ᱦᱚᱸ ᱰᱚᱢᱟᱱ ᱠᱤᱥᱟᱹᱬ ᱟᱨ ᱟᱹᱛᱩ ᱴᱚᱞᱟ ᱦᱚᱲᱤᱧ ᱩᱫᱩᱜ ᱟᱠᱚᱣᱟ ᱰᱟᱦᱟᱨᱰᱤ ᱨᱤᱱᱤᱡ ᱡᱟᱶᱟᱭ ᱜᱚᱢᱠᱮ ᱞᱟᱹᱜᱤᱫ ᱢᱚᱴᱚᱨ ᱥᱟᱭᱠᱮᱞ, ᱫᱟᱢᱤ ᱜᱷᱩᱲᱤ, ᱥᱚᱱᱟ ᱢᱩᱫᱟᱹᱢ, ᱴᱮᱞᱤᱵᱷᱤᱥᱚᱱ ᱟᱨᱦᱚᱸ ᱟᱭᱢᱟ ᱡᱤᱱᱤᱥ ᱯᱟᱹᱛᱤ ᱮᱢ ᱠᱟᱛᱮ ᱠᱤᱥᱟᱹᱬ ᱢᱟᱹᱱ ᱟᱨ ᱫᱷᱚᱱ ᱫᱟᱲᱮ ᱫᱩᱧ ᱩᱫᱩᱜ ᱜᱮᱛᱤᱧᱟ᱾ ᱟᱨ ᱛᱚᱵᱮᱭᱮᱱᱟ ᱛᱚ ᱤᱧ ᱫᱚ ᱢᱚᱫᱚᱱ ᱠᱤᱥᱟᱹᱬ ᱠᱚ ᱢᱤᱛᱟᱹᱧᱟ᱾ ᱵᱟᱵᱟ᱾ ᱚ, ᱢᱟᱨᱟᱝ ᱵᱟᱹᱵᱩ ᱥᱤᱵᱩ, ᱢᱟᱥᱮ ᱵᱟᱵᱟ ᱧᱮᱞ ᱢᱮ, ᱟᱨ ᱯᱟᱞᱮᱱ ᱡᱟᱦᱟᱱ ᱡᱤᱱᱤᱥ ᱠᱚᱨᱮᱱᱟᱜ ᱧᱩᱛᱩᱢ ᱚᱞ ᱠᱚᱧ ᱮᱛᱚᱢ ᱟᱠᱟᱫ᱾ ᱵᱟᱵᱟ, ᱱᱚᱣᱟ ᱠᱚ ᱡᱤᱱᱤᱥ ᱯᱟᱹᱛᱤ ᱫᱚ ᱚᱠᱚᱭ ᱞᱟᱹᱜᱤᱫ ᱮᱢ ᱦᱟᱛᱟᱣ ᱞᱟᱹᱜᱤᱫ? ᱩᱱᱤ ᱵᱟᱹᱵᱩ, ᱟᱵᱚ ᱟᱛᱳ ᱨᱤᱱᱤᱡ ᱰᱚᱢᱟᱱ ᱠᱤᱥᱟᱹᱬ ᱠᱷᱚᱱ ᱢᱟᱹᱱ ᱢᱚᱦᱚᱛ ᱛᱤᱧ ᱥᱚᱨᱮᱥᱚᱜ ᱞᱟᱹᱜᱤᱫ᱾ ᱠᱟᱹᱯᱩ ᱢᱟᱹᱭᱟᱜ ᱵᱟᱯᱞᱟ ᱨᱮ ᱫᱤᱥᱚᱢ ᱦᱚᱲ ᱛᱟᱞᱟᱨᱤᱧ ᱪᱟᱞ ᱟᱹᱠᱤᱱ ᱞᱟᱹᱜᱤᱫ᱾ ᱵᱟᱝ ᱵᱟᱵᱟ, ᱵᱟᱝ᱾ ᱥᱚᱢᱟᱡᱽ ᱥᱮᱨᱣᱟ ᱫᱚ ᱱᱟᱦᱟᱪᱟᱨ ᱥᱤᱠᱲᱤ ᱛᱮᱫᱚ ᱟᱞᱚᱢ ᱪᱷᱟᱸᱫᱟ ᱦᱚᱪᱚᱭᱟ ᱵᱟᱵᱟ᱾ ᱢᱟᱨᱟᱝ ᱵᱟᱹᱵᱩ᱾ ᱦᱮᱸ ᱵᱟᱵᱟ, ᱱᱚᱝᱠᱟ ᱠᱟᱛᱮ ᱜᱮ ᱟᱵᱚ ᱠᱷᱮᱨᱣᱟᱞ ᱥᱚᱢᱟᱡᱽ ᱵᱟᱯᱞᱟ ᱨᱮ ᱡᱤᱱᱤᱥ ᱯᱟᱹᱛᱤ ᱮᱯᱮᱢ ᱪᱟᱯᱟᱞ ᱮᱛᱚᱦᱚᱵ ᱜᱚᱫᱚᱜ ᱠᱟᱱᱟ᱾ ᱡᱟᱶᱟᱭ ᱵᱟᱹᱵᱩ ᱠᱚᱣᱟᱜ ᱧᱟᱢᱚᱜ ᱟᱸᱥ ᱵᱟᱝ ᱢᱮᱴᱟᱣ ᱠᱷᱟᱹᱛᱤᱨ ᱛᱤᱱᱟᱹᱜ ᱥᱟᱹᱜᱩᱱ ᱥᱩᱛᱟᱹᱢ ᱛᱚᱯᱟᱜᱚᱜ ᱠᱟᱱᱟ᱾ ᱤᱧ ᱫᱚ ᱥᱚᱢᱟᱡᱽ ᱥᱮᱨᱣᱟᱧ ᱢᱟᱱᱟᱣ ᱵᱟᱛᱟᱣᱟ ᱵᱟᱵᱟ᱾ ᱥᱮᱨᱣᱟ ᱨᱮ ᱡᱟᱦᱟᱸ ᱠᱚ ᱞᱟᱹᱠᱛᱤ ᱠᱟᱱᱟ ᱥᱮ ᱞᱟᱜᱟᱣᱼᱟ, ᱚᱱᱟ ᱵᱮᱜᱚᱨ ᱵᱟᱹᱲᱛᱤ ᱮᱴᱟᱜ ᱦᱟᱱᱟ ᱱᱟᱣᱟ ᱡᱤᱱᱤᱥ ᱠᱚᱫᱚ ᱟᱞᱚᱢ ᱠᱤᱨᱤᱧᱟ ᱵᱟᱵᱟ᱾ ᱢᱟᱨᱟᱝ ᱵᱟᱹᱵᱩ, ᱦᱟᱯᱮ ᱛᱤᱸᱜᱩ ᱞᱮᱱ ᱢᱮ᱾ ᱪᱟᱞᱟᱣᱮᱱ ᱜᱮᱭᱟᱭ᱾ ᱳᱦ, ᱥᱮ ᱥᱮᱨᱢᱟ ᱪᱚᱴ ᱠᱷᱚᱱ ᱪᱮᱴᱮᱨ ᱧᱩᱨᱩ ᱟᱹᱫᱤᱧ ᱞᱮᱠᱟᱧ ᱟᱹᱭᱠᱟᱹᱣ ᱠᱮᱫᱟ᱾ ᱢᱚᱱᱮ ᱨᱮᱱᱟᱜ ᱟᱸᱥ ᱵᱟᱢ ᱢᱮᱴᱟᱣ ᱦᱚᱪᱚᱣᱟᱜ ᱛᱤᱧᱟᱹ᱾ ᱮᱱᱠᱷᱟᱱ ᱪᱮᱫ ᱤᱧ ᱪᱤᱠᱟᱹᱭᱟ? ᱵᱟᱵᱟ, ᱪᱮᱫᱟᱜ ᱢᱩᱞᱤᱱ ᱢᱮᱫᱦᱟ ᱠᱟᱛᱮᱢ ᱫᱩᱲᱩᱵ ᱛᱷᱤᱨ ᱟᱠᱟᱱᱟ? ᱠᱟᱹᱯᱩ ᱵᱤᱴᱤ, ᱩᱠᱩᱨ ᱵᱟᱝᱟ ᱛᱚ᱾ ᱪᱮᱫᱟᱜ ᱵᱟᱝ? ᱫᱩᱠᱷᱟᱹᱞᱤ ᱦᱚᱲ ᱞᱮᱠᱟᱢ ᱧᱮᱞᱚᱜ ᱠᱟᱱᱟ᱾ ᱵᱟᱵᱟ, ᱪᱮᱫ ᱪᱚᱢ ᱩᱭᱦᱟᱹᱨᱮᱫ ᱜᱮᱭᱟ? ᱟᱢᱜᱤᱧ ᱩᱭᱦᱟᱹᱨᱟᱢ ᱠᱟᱱᱟ ᱵᱤᱴᱤ᱾ ᱟᱢᱟᱜ ᱥᱟᱹᱜᱩᱱ ᱵᱟᱯᱞᱟ ᱫᱟᱨᱟᱭ ᱠᱟᱱᱟ᱾ ᱟᱢ ᱵᱤᱫᱟᱹᱭ ᱫᱚ ᱠᱚᱲᱟᱢ ᱚᱲᱮᱡᱚᱜ ᱞᱮᱠᱟᱧ ᱟᱹᱭᱠᱟᱹᱣ ᱮᱫᱟ ᱵᱤᱴᱤ᱾ ᱵᱟᱵᱟ! ᱦᱮᱸ, ᱥᱚᱱᱟ ᱢᱤᱨᱩᱣᱟᱜ ᱪᱮᱨᱮᱡ ᱛᱮ ᱟᱸᱫᱳᱲ ᱚᱲᱟᱜ ᱱᱤᱥᱩᱱᱚᱜ ᱧᱮᱞᱛᱮ ᱡᱟᱱᱟᱢ ᱟᱭᱩ ᱵᱟᱵᱟ ᱫᱚ ᱠᱚᱲᱟᱢ ᱚᱲᱮᱡᱚᱜ ᱞᱮᱠᱟ ᱠᱚ ᱟᱹᱭᱠᱟᱹᱣ ᱨᱮᱦᱚᱸ, ᱠᱩᱲᱤ ᱜᱤᱫᱽᱨᱟᱹ ᱡᱟᱱᱟᱢ ᱢᱟᱛᱚ ᱵᱤᱴᱤ ᱮᱴᱟᱜ ᱚᱲᱟᱜ ᱜᱮ᱾ ᱚᱱᱟ ᱠᱚ ᱩᱭᱦᱟᱹᱨ ᱠᱟᱛᱮ ᱦᱚᱲᱢᱚ ᱟᱞᱚᱢ ᱰᱷᱤᱞᱟᱹᱣ ᱛᱟᱢᱟ ᱵᱟᱵᱟ᱾ ᱫᱮᱞᱟ, ᱟᱹᱵᱩᱠᱚᱜ ᱢᱮ, ᱫᱟᱠᱟ ᱡᱚᱢ ᱢᱮ᱾ ᱪᱚᱞᱚ ᱵᱤᱴᱤ᱾ ᱵᱟᱹᱵᱩ ᱮᱸᱜᱟᱛ, ᱯᱮᱲᱟ ᱞᱮᱠᱟᱱ ᱯᱮᱲᱟ ᱜᱮ ᱥᱟᱹᱜᱩᱱ ᱥᱩᱛᱟᱹᱢ ᱛᱮᱫᱚ ᱞᱟᱝ ᱛᱚᱞ ᱡᱷᱟᱹᱞᱤ ᱟᱠᱟᱫ ᱠᱚᱣᱟ᱾ ᱨᱟᱭᱵᱟᱨᱟᱜ ᱢᱚᱪᱟ ᱨᱤᱧ ᱟᱸᱡᱚᱢ ᱠᱮᱫᱟ, ᱡᱟᱹᱱᱩᱢᱰᱤ ᱢᱚᱫᱚᱱ ᱵᱟᱞᱟ ᱢᱟ ᱵᱟᱹᱵᱩ ᱞᱟᱹᱜᱤᱫ ᱢᱚᱴᱚᱨ ᱥᱟᱭᱠᱮᱞ, ᱴᱮᱞᱤᱵᱷᱤᱥᱚᱱ, ᱥᱚᱱᱟ ᱢᱩᱫᱟᱹᱢ, ᱫᱟᱹᱢᱤ ᱜᱷᱩᱲᱤ, ᱟᱨᱦᱚᱸ ᱪᱮᱫ ᱠᱚᱪᱚ ᱵᱩᱜᱤ ᱛᱚᱨᱟᱭ ᱪᱟᱞᱟᱭ ᱞᱟᱹᱜᱤᱫ᱾ ᱵᱟᱹᱵᱩ ᱟᱯᱟᱛ ᱵᱟᱭ ᱪᱟᱞᱟᱭ ᱠᱷᱟᱱ ᱵᱟᱹᱵᱩᱣᱟᱜ ᱢᱚᱱᱮ ᱫᱚ ᱪᱤᱠᱟᱹᱛᱮ ᱵᱩᱞᱟᱹᱣ ᱫᱚᱦᱚᱭᱟ? ᱟᱞᱟᱝ ᱦᱚᱸᱛᱚ ᱠᱤᱥᱟᱹᱬ ᱛᱮᱢᱟ ᱵᱟᱝ ᱞᱟᱝ ᱠᱚᱢᱟ᱾ ᱵᱟᱹᱵᱩ ᱛᱟᱞᱟᱝ ᱦᱚᱸ ᱵᱮᱝᱠᱮ ᱨᱮ ᱠᱟᱹᱢᱤᱭᱟ, ᱤᱱᱠᱟᱹ ᱛᱮᱫᱚ ᱵᱟᱝ᱾ ᱥᱟᱫᱚᱢ ᱠᱟᱢᱥᱟᱣ ᱞᱮᱠᱟ ᱵᱟᱹᱵᱩᱣᱟᱜ ᱥᱟᱹᱜᱩᱱ ᱵᱟᱯᱞᱟ ᱫᱟᱨᱟᱭ ᱠᱟᱱᱛᱮ ᱨᱟᱹᱥᱠᱟᱹ ᱛᱮ ᱯᱮᱨᱮᱡ ᱯᱩᱠᱷᱨᱤ ᱫᱟᱜ ᱞᱮᱠᱟ ᱠᱚᱲᱟᱢ ᱢᱟ ᱪᱷᱤᱞᱠᱟᱹᱜ ᱠᱟᱱ ᱛᱤᱧ ᱫᱚ᱾ ᱵᱟᱹᱵᱩ ᱟᱯᱟᱛ, ᱨᱟᱹᱥᱠᱟᱹ ᱛᱮᱫᱚ ᱟᱞᱚᱢ ᱪᱷᱤᱞᱠᱟᱹᱣ ᱦᱤᱨᱤᱡᱚᱜᱼᱟ᱾ ᱫᱤᱥᱟᱹ ᱛᱟᱦᱮᱱ ᱛᱟᱢ ᱢᱟ, ᱵᱟᱹᱵᱩᱣᱟᱜ ᱵᱟᱯᱞᱟ ᱪᱟᱞᱟᱜ ᱞᱟᱹᱜᱤᱫ ᱵᱟᱥ ᱜᱟᱹᱰᱤ, ᱴᱮᱠᱥᱤ ᱜᱟᱹᱰᱤ ᱠᱚᱫᱚᱢ ᱨᱤᱡᱟᱨᱵᱷ ᱴᱷᱤᱠ ᱟᱠᱟᱫᱟ ᱛᱚ? ᱚᱱᱟ ᱠᱚᱫᱚ ᱞᱟᱹᱞᱟᱹᱭ ᱵᱟᱝ ᱦᱩᱭᱩᱜᱼᱟ᱾ ᱥᱚᱭ ᱜᱤᱨᱟᱹ ᱧᱟᱢ ᱛᱚᱨᱟ ᱜᱮ ᱡᱷᱚᱛᱚᱧ ᱵᱟᱭᱱᱟ ᱟᱠᱟᱫᱟ᱾ ᱦᱳᱭ, ᱠᱤᱥᱟᱹᱬ ᱢᱟᱹᱱ ᱫᱚ ᱟᱞᱚᱢ ᱦᱩᱰᱤᱧ ᱛᱟᱞᱟᱝᱟ᱾ ᱟᱹᱛᱩ ᱴᱚᱞᱟ ᱯᱩᱲᱥᱤ ᱦᱚᱲ ᱠᱚ ᱥᱟᱨᱦᱟᱣ ᱛᱮᱠᱚ ᱥᱟᱨᱮᱲ ᱠᱟᱞᱟᱝ ᱢᱟ᱾ ᱥᱟᱨᱦᱟᱣ ᱫᱚ ᱪᱮᱫ, ᱵᱟᱹᱵᱩᱣᱟᱜ ᱵᱟᱯᱞᱟ ᱧᱮᱞᱛᱮ ᱡᱷᱚᱛᱚ ᱦᱚᱲ ᱠᱚ ᱦᱟᱦᱟᱲᱟ ᱩᱛᱟᱹᱨ ᱜᱚᱫᱚᱜᱼᱟ᱾ ᱮᱭᱳ, ᱟᱨ ᱵᱟᱵᱟ? ᱪᱮᱫ ᱵᱮᱴᱟ? ᱡᱩᱨᱟᱹ ᱵᱮᱴᱟ, ᱟᱢᱟᱜ ᱠᱟᱛᱷᱟ ᱜᱮᱞᱤᱧ ᱩᱭᱦᱟᱹᱨᱮᱫ ᱛᱟᱦᱮᱸᱫ ᱵᱟᱹᱵᱩ᱾ ᱤᱧᱟᱜ ᱵᱟᱯᱞᱟ ᱨᱮ ᱡᱟᱦᱟᱸ ᱠᱚᱧ ᱟᱸᱥ ᱞᱮᱱᱟ, ᱚᱱᱟ ᱠᱷᱚᱱ ᱟᱹᱰᱤ ᱫᱟᱢᱤ ᱫᱟᱢᱤ ᱡᱤᱱᱤᱥ ᱠᱚ ᱦᱟᱛᱟᱣᱟᱹᱧ ᱠᱟᱱ ᱫᱚ᱾ ᱚᱱᱟᱛᱮ ᱨᱟᱭᱵᱟᱨ ᱴᱷᱮᱱ ᱟᱸᱥ ᱩᱥᱟᱹᱫ ᱠᱟᱛᱷᱟ ᱦᱚᱸ ᱵᱟᱹᱧ ᱥᱚᱫᱚᱨ ᱵᱟᱲᱟ ᱞᱮᱫᱟ᱾ ᱥᱚᱫᱚᱨ ᱨᱮᱱᱟᱜ ᱞᱟᱹᱠᱛᱤ ᱜᱮ ᱵᱟᱹᱱᱩᱜᱼᱟ ᱵᱟᱹᱵᱩ᱾ ᱟᱢ ᱟᱭᱳ ᱛᱟᱹᱞᱤᱧ ᱫᱟᱨᱦᱟ ᱛᱩᱱᱩᱢ ᱠᱟᱛᱮ ᱜᱮ ᱡᱟᱸᱜᱟ ᱫᱚᱞᱤᱧ ᱞᱟᱦᱟ ᱟᱠᱟᱫᱟ᱾ ᱟᱫᱚ ᱵᱟᱯᱞᱟ ᱫᱟᱹᱣᱲᱟᱹ ᱪᱮᱛᱟᱱ ᱨᱮ ᱵᱟᱹᱦᱩ ᱦᱚᱨᱚᱜ ᱞᱟᱹᱜᱤᱫ ᱪᱮᱫ ᱡᱤᱱᱤᱥ ᱠᱚᱫᱚ ᱵᱤᱱ ᱠᱤᱨᱤᱧ ᱟᱠᱟᱫᱟ? ᱮ ᱵᱮᱴᱟ, ᱪᱚᱴ ᱠᱷᱚᱱ ᱯᱷᱮᱰ ᱦᱟᱹᱵᱤᱡ ᱵᱟᱹᱦᱩ ᱫᱚ ᱥᱚᱱᱟ ᱛᱮᱜᱮᱞᱤᱧ ᱪᱷᱟᱵᱽᱨᱟᱣ ᱟᱬᱜᱚᱭᱮᱭᱟ᱾ ᱟᱪᱪᱷᱟ᱾ ᱥᱮᱨᱢᱟ ᱤᱯᱤᱞ ᱞᱮᱠᱟ ᱵᱟᱭ ᱥᱟᱡᱟᱣ ᱟᱠᱟᱱ ᱠᱷᱟᱱ᱾ ᱡᱟᱹᱱᱩᱢᱰᱤ ᱟᱛᱩ ᱴᱚᱞᱟ ᱦᱚᱲ ᱵᱟᱝ ᱧᱮᱞ ᱛᱮᱠᱚ ᱵᱷᱟᱹᱲᱩᱢ ᱵᱷᱟᱜ ᱩᱛᱟᱹᱨ ᱜᱚᱫᱚᱜᱼᱟ᱾ ᱠᱟᱯᱩ, ᱤᱧᱟᱹᱜ ᱟᱥ ᱛᱮᱛᱟᱝ ᱫᱚ ᱵᱟᱝ ᱢᱮᱴᱟᱣ ᱞᱮᱱ ᱜᱮᱭᱟ᱾ ᱪᱮᱫ ᱨᱮᱱᱟᱜ ᱟᱥ ᱜᱚ? ᱟᱢ ᱵᱟᱯᱞᱟ ᱠᱟᱛᱮᱫ ᱟᱹᱰᱤ ᱞᱟᱡᱟᱣ, ᱚᱯᱚᱢᱟᱱ ᱜᱤᱧ ᱟᱹᱭᱠᱟᱹᱣ ᱮᱫᱟ᱾ ᱟᱢ ᱵᱮᱜᱚᱨ ᱮᱴᱟᱜ ᱠᱚᱧ ᱵᱟᱯᱞᱟ ᱞᱮᱠᱚ ᱠᱷᱟᱱ ᱛᱮᱦᱮᱧ ᱫᱚ ᱵᱚᱦᱚᱜ ᱫᱚ ᱵᱟᱝ ᱛᱤᱨᱩᱵ ᱠᱚᱜ ᱛᱤᱧᱟ᱾ ᱞᱟᱸᱫᱟ ᱠᱟᱛᱮᱫ ᱜᱟᱛᱮ ᱠᱚᱲᱟ ᱠᱚᱧ ᱩᱫᱩᱜ ᱠᱮᱠᱚᱣᱟ ᱱᱟᱹᱭᱦᱟᱹᱨ ᱨᱮᱱᱟᱜ ᱪᱤᱱᱦᱟᱹ, ᱵᱟᱝᱢᱟ ᱟᱹᱰᱤ ᱠᱤᱥᱟᱹᱬ ᱦᱚᱲ ᱠᱟᱱᱟ ᱯᱮ᱾ ᱢᱚᱴᱚᱨ ᱥᱟᱭᱠᱮᱞ, ᱴᱮᱞᱤᱵᱷᱤᱥᱚᱱ, ᱫᱟᱢᱤ ᱜᱷᱩᱲᱤ, ᱥᱚᱱᱟ ᱢᱩᱫᱟᱹᱢ ᱤᱧ ᱪᱟᱞ ᱞᱟᱹᱜᱤᱫ ᱟᱛᱩ ᱴᱚᱞᱟ ᱦᱚᱲ ᱠᱚᱴᱷᱮᱱ ᱯᱮ ᱞᱟᱹᱭ ᱯᱟᱥᱱᱟᱣ ᱵᱟᱲᱟ ᱠᱮᱫᱟ᱾ ᱟᱯᱩᱢ ᱵᱟᱨᱮᱢ ᱚᱱᱟ ᱠᱟᱛᱷᱟ ᱫᱚ ᱩᱠᱩᱨ ᱠᱚ ᱫᱚᱦᱚ ᱫᱟᱲᱮᱭᱟᱫᱟ? ᱮ ᱜᱚ, ᱟᱸᱡᱚᱢ ᱞᱮᱢ? ᱵᱟᱭ ᱟᱸᱡᱚᱢ ᱞᱮᱫᱟ᱾ ᱪᱟᱞᱟᱣ ᱮᱱ ᱜᱮᱭᱟᱭ᱾ ᱚᱱᱟ ᱟᱸᱥ ᱨᱮᱸᱜᱮᱡ ᱛᱮᱜᱮ ᱪᱷᱟᱛᱟ ᱫᱟᱨᱮ ᱫᱚ ᱵᱟᱹᱭ ᱵᱟᱹᱭ ᱛᱮ ᱤᱧ ᱪᱮᱛᱟᱱ ᱥᱚᱦᱟᱜᱽ ᱫᱩᱞᱟᱹᱲ ᱮ ᱥᱟᱦᱟ ᱤᱫᱤᱭᱮᱫ ᱛᱟᱭᱟ᱾ ᱤᱧ ᱨᱮᱱ ᱟᱯᱟ ᱵᱟᱨᱮ ᱫᱚ ᱪᱮᱫ ᱠᱚ ᱪᱤᱠᱟᱹ ᱠᱮᱫᱟ? ᱪᱮᱫᱟᱜ ᱤᱧ ᱫᱚ ᱱᱟᱪᱟᱨ ᱴᱩᱣᱟᱹᱨ ᱦᱚᱯᱚᱱ ᱮᱨᱟ ᱞᱮᱠᱟ ᱠᱚ ᱵᱤᱫᱟᱹᱭ ᱠᱤᱫᱤᱧᱟ? ᱚᱱᱟ ᱨᱮᱱᱟᱜ ᱞᱚᱞᱚ ᱮᱞᱟᱝ ᱫᱚ ᱪᱤᱠᱟᱹᱛᱤᱧ ᱥᱟᱦᱟᱣᱟ? ᱪᱤᱠᱟᱹᱛᱤᱧ ᱥᱟᱦᱟᱣᱟ? ᱵᱟᱹᱵᱩ ᱮᱸᱜᱟᱛ, ᱟᱸᱡᱚᱢ ᱮᱫᱟᱢ? ᱪᱮᱫ ᱠᱟᱛᱷᱟ ᱜᱚ? ᱡᱟᱹᱱᱩᱢᱰᱤ ᱵᱟᱞᱟ ᱠᱚᱲᱟ ᱠᱩᱲᱤ ᱟᱹᱰᱤ ᱡᱳᱨ ᱠᱤᱱ ᱚᱯᱚᱢᱟᱱ ᱠᱮᱫ ᱞᱟᱝᱟ᱾ ᱵᱟᱥ ᱜᱟᱹᱲᱤ, ᱴᱮᱠᱥᱤ ᱜᱟᱹᱲᱤ ᱛᱮ ᱵᱟᱹᱵᱩ ᱵᱟᱯᱞᱟᱜ ᱞᱟᱝ ᱥᱟᱡᱟᱣ ᱠᱮᱫᱮᱭᱟ, ᱢᱮᱱᱠᱷᱟᱱ ᱱᱚᱣᱟ ᱨᱮᱭᱟᱜ ᱢᱟᱹᱱ ᱵᱟᱝᱠᱤᱱ ᱫᱚᱦᱚ ᱫᱟᱲᱮᱭᱟᱫᱟ᱾ ᱵᱟᱝᱢᱟ ᱟᱹᱰᱤ ᱠᱤᱥᱟᱹᱬ ᱠᱚ ᱞᱟᱹᱭᱚᱜᱼᱟ᱾ ᱪᱷᱤ! ᱵᱟᱹᱵᱩ ᱞᱟᱹᱜᱤᱫ ᱮᱢ ᱟᱥᱚᱜ ᱠᱟᱱᱟ? ᱱᱩᱜᱼᱩᱭ ᱦᱚᱯᱚᱱ ᱮᱨᱟ ᱛᱟᱹᱠᱤᱱ ᱢᱤᱫᱴᱟᱝ ᱥᱤᱬᱤᱡ ᱢᱩᱫᱟᱹᱢ ᱦᱚᱸ ᱵᱟᱝ ᱠᱤᱱ ᱪᱟᱞ ᱟᱫᱮᱭᱟ᱾ ᱵᱟᱞᱟ ᱠᱚᱲᱟ ᱠᱩᱲᱤ ᱢᱟ ᱨᱟᱭᱵᱟᱨ ᱴᱷᱮᱱ, ᱟᱹᱛᱩ ᱴᱚᱞᱟ ᱦᱚᱲ ᱴᱷᱮᱱ ᱠᱟᱛᱷᱟ ᱠᱤᱱ ᱮᱨ ᱟᱹᱪᱩᱨ ᱠᱮᱫᱟ, ᱵᱟᱝᱢᱟ ᱵᱟᱹᱵᱩ ᱢᱚᱴᱚᱨ ᱥᱟᱭᱠᱮᱞ, ᱴᱮᱞᱤᱵᱷᱤᱥᱚᱱ, ᱦᱟᱱᱟ ᱱᱚᱣᱟ ᱠᱤᱱ ᱠᱤᱨᱤᱧ ᱰᱟᱹᱝ ᱟᱭ ᱠᱟᱱᱟ᱾ ᱵᱟᱹᱵᱩ ᱛᱟᱞᱟᱝ ᱮᱠᱮᱱ ᱛᱤ ᱛᱮ ᱵᱤᱫᱟᱹᱭ ᱧᱮᱞ ᱠᱟᱛᱮ ᱨᱟᱹᱜᱤ ᱛᱮ ᱵᱟᱹᱦᱩ ᱫᱚ ᱜᱟᱹᱰᱤ ᱠᱷᱚᱱ ᱛᱟᱞᱟ ᱦᱚᱨ ᱨᱮ ᱟᱬᱜᱚ ᱜᱤᱰᱤ ᱜᱮ ᱥᱟᱱᱟ ᱞᱮᱫᱤᱧᱟ᱾ ᱱᱚᱝᱠᱟᱱ ᱵᱟᱹᱦᱩ ᱫᱚ ᱟᱭᱢᱟ ᱠᱚ ᱧᱟᱢᱚᱜᱼᱟ᱾ ᱮᱢ ᱨᱮᱱᱟᱜ ᱫᱟᱲᱮ ᱵᱟᱹᱱᱩᱜ ᱛᱟᱠᱚᱣᱟ᱾ ᱦᱚᱲ ᱥᱟᱢᱟᱝ ᱨᱮ ᱚᱠᱟ ᱞᱟᱡᱟᱣ ᱛᱮᱠᱚ ᱞᱟᱹᱭ ᱵᱟᱲᱟᱭᱟ᱾ ᱵᱟᱹᱵᱩ ᱟᱯᱟᱛ, ᱦᱚᱲ ᱫᱚ ᱡᱟᱹᱱᱤᱡ ᱟᱹᱰᱤ ᱠᱚ ᱪᱮᱸᱫᱚᱲ ᱜᱮᱭᱟ᱾ ᱵᱟᱵᱟ, ᱵᱟᱵᱟ᱾ ᱵᱤᱴᱤ, ᱮᱥᱠᱟᱨ ᱜᱮᱢ ᱦᱮᱡ ᱮᱱ ᱫᱚ? ᱵᱟᱵᱟ, ᱟᱢ ᱫᱚ᱾ ᱪᱮᱫᱟᱜ ᱮᱢ ᱨᱟᱜ ᱮᱫᱟ ᱵᱤᱴᱤ? ᱪᱮᱫ ᱪᱤᱠᱟᱹᱣ ᱠᱟᱱᱟ? ᱵᱟᱵᱟ, ᱟᱢ ᱫᱚ ᱟᱨᱦᱚᱸ ᱛᱤᱱᱟᱹᱜ ᱫᱷᱚᱱᱮᱢ ᱟᱨᱡᱟᱣ ᱞᱮᱠᱷᱟᱱ ᱥᱩᱠᱮᱢ ᱟᱹᱭᱠᱟᱹᱣᱟ ᱵᱟᱵᱟ? ᱤᱧ ᱫᱚ ᱡᱟᱱᱟᱢ ᱦᱚᱯᱚᱱ ᱮᱨᱟ ᱞᱮᱠᱟ ᱫᱚ ᱵᱟᱢ ᱢᱮᱫ ᱞᱩᱛᱩᱨᱟᱫᱤᱧᱟ᱾ ᱦᱚᱲ ᱥᱟᱢᱟᱝ ᱨᱮ ᱞᱟᱹᱭ ᱵᱟᱲᱟ ᱠᱟᱛᱮ ᱪᱮᱫᱟᱜ ᱡᱟᱶᱟᱭ ᱞᱟᱹᱜᱤᱫ ᱡᱤᱱᱤᱥ ᱯᱟᱹᱛᱤ ᱫᱚ ᱵᱟᱢ ᱪᱟᱞ ᱟᱫᱮᱭᱟ ᱵᱟᱵᱟ? ᱚᱱᱟ ᱠᱷᱟᱹᱛᱤᱨ ᱡᱟᱶᱟᱭ ᱤᱧ ᱪᱮᱛᱟᱱ ᱨᱮ ᱵᱤᱱᱛᱤᱨᱤᱡ ᱟᱠᱟᱱᱟᱭ᱾ ᱪᱮᱫ ᱮᱢ ᱢᱮᱱ ᱮᱫᱟ ᱵᱤᱴᱤ? ᱦᱳᱭ ᱵᱟᱵᱟ, ᱦᱟᱱᱦᱟᱨ ᱦᱚᱧᱦᱟᱨ ᱚᱱᱟ ᱠᱟᱛᱷᱟ ᱜᱮ ᱫᱤᱱᱟᱹᱢ ᱦᱤᱞᱳᱜ ᱡᱤᱞ ᱫᱟᱠᱟ ᱞᱮᱠᱟ ᱠᱤᱱ ᱠᱷᱚᱴᱟ ᱟᱹᱧᱟ᱾ ᱟᱯᱟᱵᱟᱨᱮ ᱠᱤᱱ ᱠᱟᱲᱦᱟᱣ ᱠᱚᱣᱟ᱾ ᱱᱚᱝᱠᱟᱱ ᱦᱤᱨᱠᱟᱹ ᱠᱟᱛᱷᱟ ᱮᱞᱟᱝ ᱛᱮ ᱡᱤᱣᱤ ᱦᱚᱲᱢᱚ ᱟᱛᱟᱨ ᱛᱚᱨᱚᱡᱚᱜ ᱠᱟᱱ ᱛᱤᱧᱟ ᱵᱟᱵᱟ᱾ ᱞᱟᱹᱭᱟᱹᱧ ᱢᱮ ᱵᱟᱵᱟ, ᱪᱮᱫᱟᱜ ᱡᱟᱭᱡᱩᱜᱽ ᱞᱟᱹᱜᱤᱫ ᱠᱩᱭᱟᱹ ᱫᱚᱢ ᱡᱚᱫ ᱟᱹᱫᱤᱧᱟ ᱵᱟᱵᱟ? ᱠᱟᱹᱯᱩ ᱵᱤᱴᱤ, ᱤᱧ ᱪᱮᱛᱟᱱ ᱨᱮ ᱡᱟᱦᱟᱱ ᱵᱟᱹᱲᱤᱡ ᱟᱹᱥᱤᱥ ᱫᱚ ᱟᱞᱚᱢ ᱡᱟᱹᱲᱤᱭᱟ᱾ ᱤᱧ ᱫᱚ ᱥᱟᱱᱟᱢᱟᱜ ᱜᱮ ᱥᱟᱹᱛ ᱤᱧ ᱛᱟᱦᱮᱸ ᱠᱟᱱᱟ ᱵᱤᱴᱤ, ᱢᱮᱱᱠᱷᱟᱱ ᱢᱮᱱᱠᱷᱟᱱ ᱞᱟᱹᱭ ᱢᱮ ᱵᱟᱵᱟ, ᱪᱮᱫᱟᱜ ᱮᱢ ᱛᱷᱤᱨ ᱦᱟᱯᱮᱭᱮᱱᱟ? ᱵᱤᱴᱤ, ᱟᱢᱟᱜ ᱢᱮᱫ ᱫᱟᱜ ᱧᱮᱞᱛᱮ ᱤᱧ ᱦᱚᱸ ᱟᱹᱰᱤ ᱫᱩᱠ ᱤᱧ ᱟᱴᱠᱟᱨ ᱮᱫᱟ᱾ ᱠᱚᱲᱟᱢ ᱯᱟᱸᱡᱽᱨᱟ ᱨᱟᱹᱯᱩᱫ ᱧᱩᱨᱩᱜ ᱠᱟᱱ ᱞᱮᱠᱟᱧ ᱟᱹᱭᱠᱟᱹᱣ ᱮᱫᱟ ᱵᱤᱴᱤ᱾ ᱤᱧ ᱫᱚ ᱵᱟᱹᱧ ᱢᱮᱱ ᱫᱟᱲᱮᱭᱟᱜ ᱠᱟᱱᱟ ᱵᱟᱵᱟ᱾ ᱵᱤᱴᱤ, ᱵᱟᱹᱧ ᱢᱮᱱ ᱫᱟᱲᱮᱭᱟᱜ ᱠᱟᱱᱟ᱾ ᱱᱚᱣᱟ ᱨᱮᱱᱟᱜ ᱛᱮᱞᱟ ᱫᱚ ᱥᱚᱢᱟᱡᱽ ᱥᱩᱥᱟᱹᱨᱤᱭᱟᱹ ᱟᱢ ᱢᱟᱨᱟᱝ ᱫᱟᱫᱟ ᱥᱤᱵᱩ ᱴᱷᱮᱱ ᱠᱩᱞᱤ ᱡᱚᱝ ᱢᱮ ᱵᱤᱴᱤ, ᱠᱩᱞᱤ ᱡᱚᱝ ᱢᱮ᱾ ᱢᱟᱹᱭ, ᱢᱟᱹᱭ, ᱪᱮᱫᱟᱜ ᱮᱢ ᱨᱟᱜ ᱮᱫᱟ ᱢᱟᱹᱭ? ᱟᱢ ᱜᱮᱛᱚᱢ ᱨᱟᱜ ᱦᱚᱪᱚᱧ ᱠᱟᱱᱟ ᱫᱟᱫᱟ᱾ ᱢᱟᱭᱟᱢ ᱦᱟᱹᱴᱤᱧ ᱢᱤᱥᱨᱟ ᱢᱮᱱᱛᱮ ᱵᱟᱢ ᱢᱚᱱᱮ ᱞᱤᱫᱤᱧᱟ᱾ ᱵᱟᱵᱟ ᱫᱚ ᱡᱟᱶᱟᱭ ᱞᱟᱹᱜᱤᱫ ᱡᱤᱱᱤᱥ ᱯᱟᱹᱛᱤ ᱮᱢᱚᱜ ᱪᱮᱫᱟᱜ ᱮᱢ ᱢᱟᱱᱟ ᱟᱠᱟᱫᱮᱭᱟ ᱫᱟᱫᱟ? ᱚᱱᱟ ᱠᱷᱟᱹᱛᱤᱨ ᱛᱮ ᱤᱧᱟᱹᱜ ᱥᱚᱝᱥᱟᱨ ᱡᱤᱭᱚᱱ ᱡᱚᱵᱽᱨᱟ ᱜᱟᱡᱟᱲ ᱛᱮ ᱞᱟᱹᱴᱩ ᱯᱟᱹᱴᱩᱜ ᱠᱟᱱᱟ᱾ ᱥᱮᱸᱜᱮᱞ ᱵᱟᱨᱟᱠ ᱞᱚᱞᱚ ᱠᱟᱛᱷᱟ ᱛᱤᱧ ᱟᱛᱟᱨ ᱟᱨ ᱢᱟᱨᱟᱜ ᱠᱟᱱᱟ ᱫᱟᱫᱟ᱾ ᱪᱮᱫᱟᱜ ᱤᱧ ᱫᱚ ᱜᱚᱱᱚᱝ ᱵᱟᱹᱱᱩᱜ ᱪᱚᱪ ᱞᱚᱛᱟ ᱞᱮᱠᱟ ᱯᱮ ᱪᱟᱯᱟᱫ ᱜᱤᱰᱤ ᱟᱠᱟᱫᱤᱧᱟ ᱫᱟᱫᱟ? ᱢᱟᱹᱭ, ᱢᱟᱹᱭ, ᱟᱞᱚᱢ ᱨᱟᱜᱟ᱾ ᱫᱤᱥᱚᱢ ᱫᱷᱟᱹᱨᱛᱤ ᱠᱷᱮᱨᱣᱟᱞ ᱥᱚᱢᱟᱡᱽ ᱥᱮᱫ ᱢᱤᱫ ᱫᱷᱟᱣ ᱠᱚᱭᱚᱜ ᱟᱹᱪᱩᱨ ᱢᱮ᱾ ᱱᱚᱝᱠᱟ ᱡᱤᱱᱤᱥ ᱯᱟᱹᱛᱤ ᱮᱯᱮᱢ ᱪᱟᱯᱟᱞ ᱛᱮ ᱪᱮᱫ ᱫᱚᱥᱟ ᱛᱤᱸᱜᱩᱱᱟ? ᱱᱚᱣᱟ ᱠᱚ ᱵᱟᱝ ᱡᱟᱸᱜᱮ ᱫᱟᱨᱟᱢ ᱞᱮᱠᱷᱟᱱ ᱮᱴᱟᱜ ᱠᱚ ᱞᱮᱠᱟ ᱡᱟᱶᱟᱭ ᱜᱚᱱᱚᱝ ᱥᱚᱲᱚ ᱵᱚᱞᱚᱱᱟ᱾ ᱚᱱᱟ ᱠᱚ ᱛᱚᱞ ᱫᱟᱨᱟᱢ ᱞᱟᱹᱜᱤᱫ ᱜᱮ ᱫᱩᱠ ᱫᱩᱧ ᱥᱚᱝᱟᱢ ᱠᱟᱱᱟ ᱢᱟᱹᱭ᱾ ᱟᱵᱚ ᱱᱚᱣᱟ ᱠᱷᱮᱨᱣᱟᱞ ᱥᱚᱢᱟᱡᱽ ᱨᱮᱫᱚ ᱱᱚᱝᱠᱟᱱ ᱧᱚᱞᱦᱟᱫ ᱠᱩᱭᱟᱹ ᱟᱞᱚ ᱥᱚᱲᱚ ᱵᱚᱞᱚᱱ ᱢᱟ᱾ ᱚᱱᱟ ᱠᱚ ᱴᱮᱠᱟᱣ ᱫᱟᱨᱟᱢ ᱞᱟᱹᱜᱤᱫ ᱜᱮ ᱥᱚᱢᱟᱡᱽ ᱥᱮᱨᱣᱟ ᱛᱟᱞᱚᱢ ᱠᱟᱛᱮ ᱵᱟᱯᱞᱟ ᱡᱤᱱᱤᱥ ᱮᱯᱮᱢ ᱪᱟᱯᱟᱞ ᱫᱚ ᱦᱟᱹᱯᱤᱫ ᱛᱮᱜᱮ ᱦᱩᱭᱩᱜᱼᱟ᱾ ᱫᱟᱫᱟ, ᱥᱚᱢᱟᱡᱽ ᱥᱩᱥᱟᱹᱨ ᱞᱟᱹᱜᱤᱫ ᱜᱮ ᱤᱧᱟᱜ ᱨᱤᱞᱟᱹᱢᱟᱞᱟ ᱟᱹᱠᱤᱞ ᱫᱚ ᱠᱟᱲᱟᱝ ᱧᱩᱛᱟᱹᱛ ᱨᱮᱢ ᱞᱮᱵᱫᱟ ᱟᱠᱟᱫ ᱛᱤᱧᱟ ᱫᱟᱫᱟ᱾ ᱚᱠᱚᱭᱟᱜ ᱢᱮᱱᱟᱜᱼᱟ, ᱩᱱᱠᱩ ᱫᱚ ᱡᱤᱱᱤᱥ ᱯᱟᱹᱛᱤ ᱮᱯᱮᱢ ᱪᱟᱯᱟᱞ ᱠᱟᱱ ᱜᱮᱭᱟ ᱠᱚ᱾ ᱚᱠᱚᱭᱟᱜ ᱵᱟᱹᱱᱩᱜᱼᱟ, ᱩᱱᱠᱩᱣᱟᱜ ᱰᱟᱦᱟᱨ ᱛᱮ ᱪᱮᱫᱟᱜ ᱮᱢ ᱜᱚᱭᱚᱱᱚᱜ ᱠᱟᱱᱟ ᱫᱟᱫᱟ? ᱮᱱᱠᱷᱟᱱ ᱥᱚᱢᱟᱡᱽ ᱨᱮ ᱠᱤ ᱮᱯᱮᱢ ᱪᱟᱯᱟᱞ ᱠᱟᱛᱮ ᱵᱟᱯᱞᱟ ᱵᱟᱝ ᱦᱩᱭᱩᱜ ᱠᱟᱱᱟ? ᱱᱤᱛ ᱨᱮᱦᱚᱸ ᱠᱤᱥᱟᱹᱬ ᱨᱮᱸᱜᱮᱡ, ᱚᱞᱚᱜ ᱢᱩᱨᱩᱠ ᱨᱮᱱᱟᱜ ᱵᱷᱮᱯᱮᱜᱮᱫ ᱫᱚ ᱢᱮᱱᱟᱜ ᱜᱮᱭᱟ᱾ ᱫᱟᱫᱟ, ᱥᱚᱢᱟᱡᱽ ᱩᱭᱦᱟᱹᱨ ᱫᱤᱥᱟᱹ ᱠᱟᱛᱮ ᱢᱤᱥᱨᱟᱢᱟᱜ ᱟᱹᱠᱤᱞ ᱫᱷᱩᱲᱤ ᱨᱮᱢ ᱞᱮᱵᱫᱟ ᱞᱚᱴᱚᱢ ᱟᱠᱟᱫᱼᱟ ᱫᱟᱫᱟ᱾ ᱵᱟᱝ ᱢᱟᱹᱭ, ᱵᱟᱝ᱾ ᱥᱤᱵᱩ, ᱟᱢᱟᱜ ᱠᱟᱛᱷᱟ ᱟᱸᱡᱽᱞᱮ ᱫᱚᱦᱚ ᱠᱟᱛᱮ ᱜᱮ ᱡᱟᱸᱜᱟ ᱨᱮᱱᱟᱜ ᱯᱟᱹᱥᱤ ᱦᱚᱴᱚᱜ ᱨᱤᱧ ᱟᱨᱟᱣ ᱟᱠᱟᱣᱱᱟ᱾ ᱥᱚᱢᱟᱡᱽ ᱫᱚ ᱤᱧ ᱮ ᱵᱚᱛᱚᱨᱤᱧᱟ᱾ ᱥᱚᱢᱟᱡᱽ ᱨᱮᱱ ᱦᱚᱲ ᱫᱚ ᱠᱤᱥᱟᱹᱬ ᱠᱚᱣᱟᱜ ᱠᱟᱛᱷᱟ ᱛᱮᱠᱚ ᱫᱩᱲᱩᱵ ᱛᱤᱸᱜᱩᱱᱟ᱾ ᱪᱤᱠᱟᱹᱛᱮ ᱟᱢ ᱫᱚᱢ ᱟᱸᱜᱚᱪ ᱧᱟᱢ ᱟᱠᱟᱫᱟ? ᱥᱚᱢᱟᱡᱽ ᱨᱮ ᱵᱟᱹᱲᱤᱡᱟᱜ ᱥᱚᱲᱚ ᱵᱚᱞᱚᱱ ᱠᱟᱱᱟ᱾ ᱟᱢ ᱫᱚ ᱤᱧᱟᱹᱜ ᱢᱟᱹᱱ ᱢᱚᱦᱚᱛ ᱡᱚᱛᱚᱢ ᱰᱩᱵᱩᱡ ᱪᱟᱵᱟ ᱟᱠᱟᱫ ᱛᱤᱧᱟ᱾ ᱢᱮᱛᱟᱢ ᱠᱟᱹᱱᱟᱹᱧ, ᱱᱚᱣᱟ ᱚᱲᱟᱜ ᱠᱷᱚᱱ ᱩᱰᱩᱠ ᱜᱚᱫᱚᱜ ᱢᱮ ᱟᱨ ᱤᱧᱟᱹᱜ ᱚᱲᱟᱜ ᱨᱮ ᱛᱟᱦᱮᱸ ᱠᱟᱛᱮ ᱥᱚᱢᱟᱡᱽ ᱫᱚ ᱟᱞᱚᱢ ᱥᱩᱥᱟᱹᱨᱟ᱾ ᱱᱤᱛ ᱜᱮ ᱱᱚᱣᱟ ᱚᱲᱟᱜ ᱠᱷᱚᱱ ᱧᱤᱨ ᱜᱚᱫᱚᱜ ᱢᱮ᱾ ᱵᱟᱵᱟ! ᱟᱢ ᱵᱟᱵᱟ ᱫᱚᱧ ᱵᱟᱝ ᱠᱟᱱᱟ᱾ ᱵᱟᱵᱟ! ᱥᱮᱛᱟ ᱞᱮᱠᱟ ᱤᱧᱟᱹᱜ ᱢᱮᱫ ᱥᱟᱢᱟᱝ ᱠᱷᱚᱱ ᱥᱟᱦᱟ ᱜᱚᱫᱚᱜ ᱢᱮ᱾ ᱵᱟᱵᱟ, ᱟᱫᱚ ᱟᱞᱚᱢ ᱨᱚᱦᱮᱫ ᱤᱧᱟ᱾ ᱚᱲᱟᱜ ᱠᱷᱚᱱᱤᱧ ᱪᱟᱞᱟᱣ ᱡᱚᱝ ᱠᱟᱱᱟ᱾ ᱟᱢᱤᱡ ᱜᱤᱫᱽᱨᱟᱹ ᱵᱟᱝ ᱠᱟᱱ ᱨᱮᱦᱚᱸᱧ ᱪᱟᱞᱟᱜ ᱞᱟᱦᱟ ᱨᱤᱧ ᱞᱟᱹᱭ ᱦᱚᱴᱚ ᱟᱢ ᱠᱟᱱᱟ ᱵᱟᱵᱟ, ᱠᱟᱹᱯᱩ ᱢᱟᱹᱭᱟᱜ ᱟᱹᱠᱷᱤᱨ ᱫᱚ ᱛᱤᱥ ᱦᱚᱸ ᱵᱟᱹᱧ ᱧᱩᱛᱟᱹᱛ ᱦᱚᱪᱚᱣᱟᱜᱼᱟ᱾ ᱥᱟᱱᱟᱢ ᱚᱛ ᱦᱟᱥᱟ ᱚᱞ ᱠᱟᱛᱮ ᱠᱟᱹᱯᱩ ᱢᱟᱹᱭᱟᱜ ᱢᱚᱪᱟ ᱨᱮ ᱞᱟᱸᱫᱟ ᱚᱢᱚᱱ ᱦᱚᱪᱚᱭ ᱢᱮ᱾ ᱟᱞᱚᱢ ᱨᱟᱜᱟ ᱢᱟᱹᱭ, ᱟᱢ ᱦᱚᱸ ᱟᱞᱚᱢ ᱨᱟᱜᱟ᱾ ᱛᱮᱦᱮᱧ ᱠᱷᱚᱱ ᱥᱟᱱᱟᱢ ᱜᱮ ᱟᱢᱟᱜ ᱦᱩᱭᱮᱱᱟ᱾ ᱤᱧ ᱫᱚ ᱠᱚᱭ ᱠᱟᱛᱮᱧ ᱡᱚᱢᱟ, ᱫᱟᱨᱮ ᱩᱢᱩᱞ ᱨᱤᱧ ᱛᱟᱦᱮᱱᱟ᱾ ᱮᱱᱦᱚᱸ ᱡᱟᱶᱟᱭ ᱞᱟᱹᱜᱤᱫ ᱡᱤᱱᱤᱥ ᱯᱟᱹᱛᱤ ᱫᱚ ᱚᱦᱚᱧ ᱪᱟᱞ ᱠᱮᱭᱟ ᱢᱟᱹᱭ᱾ ᱤᱧ ᱫᱚ ᱥᱚᱢᱟᱡᱽ ᱤᱧ ᱵᱟᱛᱟᱣᱟ, ᱥᱚᱢᱟᱡᱽ ᱤᱧ ᱢᱟᱱᱟᱣᱟ᱾ ᱥᱚᱢᱟᱡᱽ ᱵᱟᱨᱟᱦᱤ ᱛᱚᱯᱟᱜ ᱠᱟᱛᱮ ᱯᱟᱹᱣᱲᱤ ᱫᱚ ᱚᱦᱚᱧ ᱞᱟᱦᱟ ᱠᱮᱭᱟ ᱢᱟᱹᱭ, ᱚᱦᱚᱧ ᱞᱟᱦᱟ ᱠᱮᱭᱟ᱾ ᱢᱟ ᱛᱚᱵᱮ ᱤᱧ ᱫᱩᱧ ᱪᱟᱞᱟᱜ ᱠᱟᱱᱟ᱾ ᱫᱟᱫᱟ, ᱫᱟᱫᱟ, ᱟᱸᱡᱚᱢ ᱞᱮᱢ ᱫᱟᱫᱟ᱾ ᱪᱟᱞᱟᱣ ᱦᱚᱪᱚᱣᱟᱱ᱾ ᱜᱟᱯᱟ ᱜᱮ ᱟᱢ ᱧᱩᱛᱩᱢ ᱛᱮ ᱥᱟᱱᱟᱢ ᱦᱟᱥᱟ ᱫᱷᱩᱲᱤᱧ ᱚᱞ ᱦᱚᱴᱚ ᱟᱢᱟ᱾ ᱥᱚᱢᱟᱡᱽ ᱥᱩᱥᱟᱹᱨᱤᱭᱟᱹ ᱜᱮ ᱢᱤᱫ ᱫᱷᱟᱣ ᱤᱧ ᱧᱮᱞᱮᱭᱟ᱾ ᱢᱟᱹᱡᱷᱤ ᱵᱚᱠᱚᱧ, ᱢᱟᱹᱡᱷᱤ ᱵᱚᱠᱚᱧ᱾ ᱚᱠᱚᱭ? ᱦᱮᱸ, ᱤᱧ ᱜᱮ ᱢᱟᱹᱡᱷᱤ ᱵᱚᱠᱚᱧ᱾ ᱳ, ᱥᱟᱜᱽᱨᱟᱢ ᱫᱟᱫᱟ? ᱦᱮᱸ᱾ ᱫᱮᱞᱟ, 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 ᱚᱲᱟᱜ ᱥᱮᱫ ᱜᱮ ᱫᱮᱞᱟ᱾ ᱟᱪᱪᱷᱟ, ᱢᱟᱹᱡᱷᱤ ᱵᱚᱠᱚᱧ᱾ ᱦᱮᱸ? ᱡᱟᱹᱱᱩᱢᱰᱤ ᱢᱚᱫᱚᱱ ᱠᱤᱥᱟᱹᱬ ᱦᱚᱯᱚᱱ ᱥᱤᱵᱩ ᱫᱚ ᱪᱮᱫ ᱮ ᱮᱛᱚᱦᱚᱵ ᱟᱠᱟᱫᱟ? ᱚᱠᱟ ᱞᱮᱠᱟ? ᱥᱚᱢᱟᱡᱽ ᱥᱩᱥᱟᱹᱨ ᱜᱟᱶᱛᱟ ᱵᱮᱨᱮᱫ ᱠᱟᱛᱮ ᱥᱟᱱᱟᱢ ᱫᱤᱥᱚᱢ ᱯᱟᱠᱟᱲ ᱨᱮ ᱢᱤᱫᱩᱱ ᱵᱟᱲᱟᱭᱮᱫᱟ, ᱵᱟᱝᱢᱟ ᱵᱟᱯᱞᱟ ᱨᱮ ᱦᱚᱯᱚᱱ ᱮᱨᱟ ᱡᱟᱶᱟᱭ ᱜᱚᱢᱠᱮ ᱠᱚ ᱞᱟᱹᱜᱤᱫ ᱡᱤᱱᱤᱥ ᱯᱟᱹᱛᱤ ᱮᱢ ᱵᱟᱝ ᱜᱟᱱᱚᱜᱼᱟ᱾ ᱥᱟᱜᱽᱨᱟᱢ ᱫᱟᱫᱟ, ᱢᱤᱫᱩᱱ ᱠᱚᱨᱮ ᱛᱷᱩᱛᱤ ᱵᱟᱲᱟᱭᱮᱫ ᱨᱮᱦᱚᱸ, ᱤᱧ ᱟᱢ ᱞᱮᱠᱟᱱ ᱠᱤᱥᱟᱹᱬ ᱦᱚᱲ ᱫᱚ ᱟᱹᱰᱤ ᱵᱟᱹᱲᱤᱡ ᱜᱮᱠᱚ ᱢᱚᱱᱮᱭᱮᱫᱟ᱾ ᱚᱱᱟᱛᱮ ᱥᱤᱵᱩᱣᱟᱜ ᱜᱟᱞᱢᱟᱨᱟᱣ ᱚᱠᱛᱚ ᱫᱚ ᱞᱩᱛᱩᱨ ᱠᱚ ᱪᱩᱴᱟᱹᱭ ᱛᱟᱠᱚᱣᱟ᱾ ᱟᱸᱡᱚᱢ ᱟᱠᱟᱫᱟᱹᱧ, ᱥᱚᱢᱟᱡᱽ ᱨᱤᱱᱤᱡ ᱪᱷᱟᱹᱭ ᱵᱟᱯᱞᱟ ᱨᱮ ᱢᱤᱥᱨᱟᱛ ᱛᱮᱫ ᱡᱤᱱᱤᱥ ᱯᱟᱹᱛᱤ ᱵᱟᱭ ᱮᱢ ᱫᱟᱲᱮ ᱠᱟᱣᱫᱮ ᱛᱮ ᱥᱚᱢᱟᱡᱽ ᱥᱩᱥᱟᱹᱨᱤᱭᱟᱹ ᱢᱮᱱᱛᱮ ᱩᱫᱩᱜᱚᱜ ᱠᱟᱱᱟ᱾ ᱱᱚᱣᱟ ᱫᱚ ᱡᱚᱛᱷᱟᱛ ᱜᱮᱢ ᱢᱮᱱ ᱟᱠᱟᱫᱟ ᱥᱟᱜᱽᱨᱟᱢ ᱫᱟᱫᱟ᱾ ᱛᱷᱩᱛᱤ ᱦᱚᱪᱚᱣᱟᱱᱮ ᱥᱮ᱾ ᱠᱤᱥᱟᱹᱬ ᱠᱚᱫᱚ ᱥᱚᱢᱟᱡᱽ ᱫᱚ ᱵᱟᱝ ᱠᱚ ᱵᱚᱛᱚᱨᱟᱜᱼᱟ᱾ ᱤᱧᱤᱡ ᱥᱩᱱᱫᱚᱨᱤ ᱢᱟᱹᱭᱟᱜ ᱵᱟᱯᱞᱟ ᱦᱚᱸᱛᱚ ᱫᱟᱨᱟᱭ ᱠᱟᱱᱟ᱾ ᱠᱩᱥᱤ ᱠᱟᱛᱮ ᱦᱚᱯᱚᱱ ᱮᱨᱟ ᱡᱟᱶᱟᱭ ᱜᱚᱢᱠᱮ ᱞᱟᱹᱜᱤᱫ ᱟᱭᱢᱟ ᱡᱤᱱᱤᱥ ᱯᱟᱹᱛᱤᱧ ᱪᱟᱞ ᱟᱹᱠᱤᱱᱟ᱾ ᱩᱱᱤ ᱥᱚᱢᱟᱡᱽ ᱥᱩᱥᱟᱹᱨᱤᱭᱟᱹ ᱥᱤᱵᱩ ᱧᱮᱞᱮᱭᱟᱹᱧ, ᱪᱮᱫ ᱞᱮᱠᱟ ᱠᱟᱛᱮ ᱡᱤᱱᱤᱥ ᱯᱟᱹᱛᱤ ᱮᱢᱚᱜ ᱮ ᱢᱟᱱᱟ ᱫᱟᱲᱮᱭᱟᱹᱧᱟ᱾ ᱩᱱᱟᱹᱜ ᱢᱩᱨᱟᱹᱫ ᱫᱚ ᱵᱟᱹᱱᱩᱜ ᱛᱟᱭᱟ ᱥᱟᱜᱽᱨᱟᱢ ᱫᱟᱫᱟ᱾ ᱱᱚᱣᱟ ᱠᱚᱭ ᱠᱟᱹᱢᱤ ᱞᱮᱠᱷᱟᱱ ᱫᱤᱥᱚᱢ ᱦᱚᱲ ᱴᱷᱮᱱ ᱤᱠᱟᱹ ᱫᱚ ᱵᱟᱭ ᱧᱟᱢ ᱜᱮᱭᱟ᱾ ᱥᱚᱢᱟᱡᱽ ᱥᱩᱥᱟᱹᱨ ᱜᱟᱶᱛᱟ ᱠᱚᱣᱟᱜ ᱢᱟᱱᱟ ᱛᱮᱦᱚᱸ ᱤᱧ ᱫᱚ ᱵᱟᱹᱧ ᱢᱟᱱᱟᱜ ᱠᱟᱱ ᱜᱮᱭᱟ᱾ ᱦᱮᱸ᱾ ᱚᱠᱚᱭ ᱞᱮᱠᱟᱱ ᱥᱩᱥᱟᱹᱨᱤᱭᱟᱹ ᱡᱤᱱᱤᱥ ᱯᱟᱹᱛᱤ ᱮᱢᱚᱜ ᱡᱟᱸᱜᱮ ᱫᱟᱨᱟᱢᱮ ᱦᱤᱡᱩᱜᱼᱟ, ᱵᱟᱪᱷᱟ ᱜᱮ ᱫᱤᱥᱚᱢ ᱴᱚᱞᱟ ᱦᱚᱲ ᱥᱟᱢᱟᱝ ᱨᱮ ᱚᱯᱚᱢᱟᱱ ᱠᱟᱛᱮᱧ ᱟᱲᱟᱜ ᱠᱚᱣᱟ᱾ ᱵᱟᱹᱵᱩ ᱮᱸᱜᱟᱛ, ᱵᱟᱹᱦᱩ ᱫᱚ ᱠᱟᱛᱷᱟ ᱠᱚ ᱵᱟᱭ ᱥᱟᱦᱟᱣ ᱫᱟᱲᱮᱭᱟᱜ ᱛᱮ ᱮᱸᱜᱟᱛ ᱟᱯᱟᱛ ᱚᱲᱟᱜ ᱮ ᱫᱟᱹᱲ ᱠᱮᱫ ᱜᱮᱭᱟ᱾ ᱵᱷᱟᱜᱮ ᱠᱟᱱᱟᱭ, ᱥᱤᱵᱤᱞ ᱢᱮᱫ ᱛᱮ ᱵᱟᱹᱧ ᱧᱮᱞ ᱥᱟᱦᱟᱣ ᱫᱟᱲᱮᱭᱟᱭ ᱠᱟᱱ ᱛᱟᱦᱮᱸᱫ᱾ ᱟᱹᱜᱩ ᱦᱚᱴᱚ ᱨᱮᱱᱟᱜ ᱦᱚᱸ ᱢᱩᱨᱟᱹᱫ ᱵᱟᱹᱱᱩᱜ ᱛᱟᱠᱚᱣᱟ᱾ ᱚᱠᱟ ᱞᱟᱡᱟᱣ ᱛᱮᱠᱚ ᱟᱹᱜᱩ ᱦᱚᱴᱚ ᱠᱟᱭᱟ? ᱟᱹᱜᱩ ᱦᱚᱴᱚ ᱠᱟᱭ ᱢᱟᱥᱮ ᱠᱚ, ᱱᱤᱢ ᱦᱟᱲᱦᱟᱫ ᱞᱮᱠᱟᱱ ᱠᱟᱛᱷᱟᱧ ᱟᱸᱡᱚᱢᱟ᱾ ᱦᱮᱸ, ᱮᱲᱮ ᱠᱟᱛᱷᱟ ᱞᱟᱹᱭ ᱨᱮᱱᱟᱜ ᱞᱚᱞᱚ ᱮᱞᱟᱝ ᱫᱚ ᱱᱤᱛ ᱮᱱᱟ ᱠᱚ ᱵᱩᱡᱷᱟᱹᱣ ᱧᱟᱢ ᱮᱫᱟ᱾ ᱞᱚᱞᱚ ᱮᱞᱟᱝ ᱠᱚ ᱵᱩᱡᱷᱟᱹᱣ ᱟᱨ ᱵᱟᱝ ᱠᱚ ᱵᱩᱡᱷᱟᱹᱣ, ᱩᱱᱤ ᱵᱟᱹᱦᱩ ᱫᱚ ᱵᱟᱞᱟᱝ ᱫᱚᱦᱚᱭᱮ ᱜᱮᱭᱟ᱾ ᱟᱨᱦᱚᱸ ᱵᱟᱹᱵᱩ ᱫᱚᱞᱟᱝ ᱵᱟᱹᱦᱩᱣᱟᱭ ᱜᱮᱭᱟ᱾ ᱵᱟᱹᱦᱩᱣᱟᱭ ᱵᱟᱝᱠᱷᱟᱱ ᱞᱟᱝ, ᱩᱱᱠᱩ ᱵᱚᱛᱚᱨ ᱛᱮᱫᱚ ᱵᱚᱦᱚᱜ ᱫᱚ ᱵᱟᱹᱧ ᱛᱤᱨᱩᱵ ᱜᱮᱛᱤᱧᱟ᱾ ᱳ, ᱥᱤᱵᱩ ᱵᱟᱹᱵᱩ, ᱫᱮᱞᱟ, ᱫᱮᱞᱟ, ᱫᱮᱞᱟ᱾ ᱟᱹᱰᱤ ᱢᱚᱱᱮ ᱠᱟᱛᱮᱢ ᱦᱤᱨᱤ ᱠᱤᱫᱤᱧ ᱫᱚ᱾ ᱦᱳᱭ ᱢᱟᱹᱡᱷᱤ ᱵᱟᱵᱟ, ᱢᱟᱹᱡᱷᱤ ᱵᱟᱵᱟ᱾ ᱦᱮᱸ᱾ ᱥᱟᱜᱽᱨᱟᱢ ᱠᱤᱥᱟᱹᱬ ᱦᱚᱯᱚᱱ ᱮᱨᱟ ᱥᱩᱱᱫᱚᱨᱤ ᱢᱟᱹᱭᱟᱜ ᱥᱟᱹᱜᱩᱱ ᱵᱟᱯᱞᱟ ᱫᱚ ᱱᱤᱭᱟᱹ ᱯᱷᱟᱹᱜᱩᱱ ᱵᱚᱸᱜᱟ ᱯᱳᱭᱞᱳ ᱞᱚᱜᱽᱱᱚ ᱨᱮᱜᱮ? ᱦᱳᱭ ᱵᱟᱹᱵᱩ, ᱟᱫᱚ ᱛᱚᱞᱟᱥ ᱨᱮᱱᱟᱜ ᱫᱚ ᱪᱮᱫ ᱞᱟᱹᱠᱛᱤ ᱛᱟᱢ? ᱟᱸᱡᱚᱢ ᱤᱫᱟᱹᱧ ᱵᱟᱝᱢᱟ ᱡᱟᱶᱟᱭ ᱜᱚᱢᱠᱮ ᱦᱚᱯᱚᱱ ᱮᱨᱟ ᱞᱟᱹᱜᱤᱫ ᱟᱭᱢᱟ ᱡᱤᱱᱤᱥ ᱯᱟᱹᱛᱤ ᱪᱟᱞ ᱟᱹᱠᱤᱱ ᱞᱟᱹᱜᱤᱫ᱾ ᱟᱫᱚ ᱪᱮᱫᱟᱜ ᱵᱟᱭ ᱪᱟᱞ ᱟᱹᱠᱤᱱ? ᱠᱩᱲᱟᱹᱜ ᱟᱱᱴᱟᱜ ᱠᱤᱥᱟᱹᱬ ᱦᱚᱲ ᱠᱟᱱᱟᱭ᱾ ᱡᱟᱶᱟᱭ ᱵᱟᱹᱵᱩᱣᱟᱜ ᱫᱟᱹᱵᱤ ᱞᱮᱠᱟᱛᱮ ᱥᱟᱨ ᱥᱟᱹᱜᱩᱱ ᱠᱚ ᱜᱚᱴᱟ ᱟᱠᱟᱫᱟ᱾ ᱥᱟᱭᱠᱮᱞ, ᱜᱷᱩᱲᱤ, ᱴᱤᱵᱷᱤ, ᱴᱮᱯ ᱮᱢᱚᱜ ᱞᱟᱹᱜᱤᱫ ᱮ ᱦᱮᱸ ᱥᱟᱹᱨᱤ ᱟᱠᱟᱫᱟ᱾ ᱢᱟᱹᱡᱷᱤ ᱵᱟᱵᱟ, ᱦᱮᱸ᱾ ᱟᱵᱚᱱᱟᱜ ᱵᱟᱯᱞᱟ ᱥᱮᱨᱣᱟ ᱨᱮ ᱡᱤᱱᱤᱥ ᱯᱟᱹᱛᱤ ᱮᱯᱮᱢ ᱪᱟᱯᱟᱞ ᱫᱚ ᱟᱞᱚᱯᱮ ᱥᱚᱲᱚ ᱵᱚᱞᱚ ᱦᱚᱪᱚᱣᱟᱜᱼᱟ᱾ ᱤ ᱵᱟᱵᱟ, ᱱᱚᱣᱟ ᱫᱚ ᱟᱨᱚ ᱚᱠᱟ ᱞᱮᱠᱟᱱ ᱠᱟᱛᱷᱟ? ᱠᱤᱥᱟᱹᱬᱟᱜ ᱠᱩᱥᱤ ᱞᱮᱠᱟᱛᱮ ᱡᱟᱶᱟᱭ ᱜᱚᱢᱠᱮ ᱦᱚᱯᱚᱱ ᱮᱨᱟ ᱡᱤᱱᱤᱥᱮ ᱪᱟᱞ ᱟᱹᱠᱤᱱᱟ, ᱱᱚᱣᱟᱛᱮ ᱵᱟᱹᱲᱤᱡ ᱫᱚ ᱚᱠᱟᱨᱮ? ᱵᱟᱹᱲᱤᱡᱚᱜᱼᱟ ᱢᱟᱹᱡᱷᱤ ᱵᱟᱵᱟ, ᱵᱟᱹᱲᱤᱡᱚᱜ ᱠᱟᱱᱟ᱾ ᱟᱵᱚ ᱠᱷᱮᱨᱣᱟᱞ ᱥᱚᱢᱟᱡᱽ ᱨᱮᱦᱚᱸ ᱡᱟᱶᱟᱭ ᱵᱟᱹᱵᱩᱣᱟᱜ ᱫᱟᱹᱵᱤ ᱵᱟᱝ ᱯᱩᱨᱟᱹᱣ ᱠᱷᱟᱹᱛᱤᱨ ᱵᱟᱯᱞᱟ ᱥᱟᱨ ᱥᱟᱹᱜᱩᱱ ᱛᱚᱯᱟᱜᱚᱜ ᱠᱟᱱᱟ᱾ ᱱᱚᱣᱟ ᱠᱚᱫᱚ ᱟᱯᱮ ᱞᱮᱠᱟᱱ ᱢᱟᱹᱡᱷᱤ ᱢᱟᱯᱟᱡᱷᱤ ᱯᱟᱨᱜᱟᱱᱟ ᱠᱚ ᱵᱟᱝ ᱯᱮ ᱴᱮᱠᱟᱣ ᱫᱟᱨᱟᱢ ᱞᱮᱠᱷᱟᱱ ᱮᱴᱟᱜ ᱡᱟᱹᱛ ᱠᱚ ᱞᱮᱠᱟ ᱡᱟᱶᱟᱭ ᱜᱚᱱᱚᱝ ᱛᱤᱸᱜᱩ ᱩᱨᱤᱡᱚᱜᱼᱟ᱾ ᱡᱟᱶᱟᱭ ᱜᱚᱱᱚᱝ? ᱦᱮᱸ, ᱚᱱᱟᱛᱤᱧ ᱢᱮᱛᱟᱢ ᱠᱟᱱᱟ ᱢᱟᱹᱡᱷᱤ ᱵᱟᱵᱟ, ᱡᱤᱱᱤᱥ ᱯᱟᱹᱛᱤ ᱠᱚᱫᱚ ᱪᱷᱟᱢᱰᱟ ᱞᱟᱛᱟᱨ ᱢᱟᱰᱣᱟ ᱨᱮᱫᱚ ᱢᱟᱹᱡᱷᱤ ᱢᱟᱹᱡᱷᱤ ᱟᱞᱚᱯᱮ ᱮᱯᱮᱢ ᱪᱟᱯᱟᱞᱟ᱾ ᱥᱚᱢᱟᱡᱽ ᱨᱮᱱᱟᱜ ᱵᱟᱯᱞᱟ ᱥᱮᱨᱣᱟ ᱨᱤᱦᱤᱲ ᱫᱚᱦᱚᱭ ᱞᱟᱹᱜᱤᱫ ᱥᱟᱜᱽᱨᱟᱢ ᱠᱤᱥᱟᱹᱬ ᱢᱟᱱᱟᱭᱮᱢ᱾ ᱵᱟᱝᱟ ᱵᱟᱹᱵᱩ, ᱵᱟᱝ᱾ ᱱᱚᱣᱟ ᱠᱟᱛᱷᱟ ᱞᱟᱹᱭ ᱨᱮᱱᱟᱜ ᱵᱷᱚᱨᱥᱟ ᱫᱚ ᱵᱟᱝ ᱠᱩᱲᱟᱹᱜ ᱠᱟᱱ ᱛᱤᱧᱟ᱾ ᱥᱟᱜᱽᱨᱟᱢ ᱞᱮᱠᱟᱱ ᱠᱤᱥᱟᱹᱬ ᱦᱚᱲ ᱫᱚ ᱚᱦᱚᱧ ᱢᱟᱱᱟ ᱠᱮᱜᱮᱭᱟ᱾ ᱟᱢ ᱠᱷᱟᱹᱛᱤᱨ ᱛᱮ ᱢᱟᱹᱡᱷᱤ ᱢᱟᱹᱱ ᱫᱚ ᱵᱟᱹᱧ ᱜᱩᱪᱟᱹᱣ ᱛᱤᱧᱟ᱾ ᱥᱚᱢᱟᱡᱽ ᱥᱩᱥᱟᱹᱨᱤᱭᱟᱹ ᱥᱤᱵᱩ, ᱟᱢ ᱡᱟᱦᱟᱸ ᱠᱟᱛᱷᱟ ᱞᱟᱹᱭ ᱞᱟᱹᱜᱤᱫ ᱮᱢ ᱦᱮᱡ ᱟᱠᱟᱱᱟ, ᱚᱱᱟ ᱫᱚ ᱞᱟᱦᱟ ᱨᱮᱜᱮᱧ ᱵᱟᱰᱟᱭ ᱟᱠᱟᱫᱟ᱾ ᱚᱱᱟᱛᱤᱧ ᱢᱮᱛᱟᱢ ᱠᱟᱱᱟ, ᱟᱢᱟᱜ ᱟᱛᱳ ᱨᱮᱜᱮ ᱥᱩᱥᱟᱹᱨᱤᱭᱟᱹᱜ ᱢᱮ᱾ ᱱᱚᱣᱟ ᱡᱟᱹᱱᱩᱢᱰᱤ ᱟᱛᱳ ᱨᱮᱫᱚ ᱟᱢᱟᱜ ᱪᱮᱫ ᱟᱹᱭᱫᱟᱹᱨ ᱦᱚᱸ ᱵᱟᱹᱱᱩᱜ ᱛᱟᱢᱟ᱾ ᱥᱟᱜᱽᱨᱟᱢ ᱠᱤᱥᱟᱹᱬ, ᱥᱚᱢᱟᱡᱽ ᱫᱚᱨᱚᱫᱤᱭᱟᱹ ᱞᱟᱹᱣᱲᱤᱭᱟᱹ ᱠᱚᱣᱟᱜ ᱟᱹᱭᱫᱟᱹᱨ ᱫᱚ ᱥᱟᱱᱟᱢ ᱯᱟᱠᱟᱲ ᱜᱮ ᱟᱨ ᱥᱟᱱᱟᱢ ᱯᱟᱲᱟ ᱨᱮᱜᱮ᱾ ᱟᱢᱟᱜ ᱠᱟᱛᱷᱟ ᱨᱮᱜᱮᱧ ᱵᱩᱡᱷᱟᱹᱣ ᱮᱫᱟ, ᱥᱚᱢᱟᱡᱽ ᱥᱮᱨᱣᱟ ᱫᱚ ᱵᱟᱢ ᱢᱟᱱᱟᱣ ᱵᱟᱛᱟᱣ ᱜᱮᱭᱟ᱾ ᱵᱟᱝ, ᱪᱮᱫ ᱥᱚᱢᱟᱡᱽ ᱥᱩᱥᱟᱹᱨ ᱥᱟᱶᱛᱟᱢ ᱩᱫᱩᱜ ᱟᱹᱧ ᱠᱟᱱᱟ? ᱢᱤᱥᱨᱟᱢᱮᱢ ᱪᱷᱟᱹᱰᱩᱭ ᱦᱚᱪᱚ ᱟᱠᱟᱫᱮᱭᱟ, ᱚᱱᱟ ᱞᱟᱡᱟᱣ ᱫᱟᱯᱟᱞ ᱞᱟᱹᱜᱤᱫ ᱥᱚᱢᱟᱡᱽ ᱥᱩᱥᱟᱹᱨᱤᱭᱟᱹᱢ ᱥᱟᱡᱟᱜ ᱠᱟᱱᱟ? ᱡᱤᱱᱤᱥ ᱯᱟᱹᱛᱤ ᱟᱢ ᱵᱟᱢ ᱪᱟᱞ ᱫᱟᱲᱮᱭᱟᱜᱼᱟ ᱢᱮᱱᱛᱮ ᱦᱚᱲ ᱫᱚ ᱪᱮᱫ ᱞᱟᱹᱜᱤᱫ ᱢᱟᱱᱟ ᱵᱟᱲᱟᱭᱮᱫ? ᱥᱟᱜᱽᱨᱟᱢ ᱠᱤᱥᱟᱹᱬ! ᱵᱟᱯᱞᱟ ᱨᱮ ᱡᱤᱱᱤᱥ ᱯᱟᱹᱛᱤ ᱮᱢᱚᱜ ᱟᱢ ᱵᱟᱵᱟᱢ ᱢᱟᱱᱟ ᱞᱮᱫᱮ ᱛᱮ ᱚᱲᱟᱜ ᱠᱷᱚᱱ ᱠᱚ ᱞᱟᱜᱟ ᱧᱤᱨ ᱟᱠᱟᱫ ᱢᱮ᱾ ᱟᱢ ᱫᱚ ᱪᱮᱫ ᱮᱢ ᱢᱚᱱᱮ ᱠᱟᱫᱟ? ᱥᱚᱢᱟᱡᱽ ᱨᱮ ᱡᱤᱱᱤᱥ ᱯᱟᱹᱛᱤ ᱮᱯᱮᱢ ᱪᱟᱯᱟᱞ ᱴᱮᱠᱟᱣ ᱫᱟᱨᱟᱢ ᱨᱮᱱᱟᱜ ᱮᱢ ᱨᱤᱠᱟᱹᱭ ᱠᱷᱟᱱ ᱥᱚᱢᱟᱡᱽ ᱠᱷᱚᱱ ᱦᱚᱸᱠᱚ ᱞᱟᱜᱟ ᱢᱮᱭᱟ᱾ ᱫᱩ, ᱟᱢ ᱫᱚ ᱱᱤᱛᱚᱜ ᱜᱮ ᱤᱧᱟᱹᱜ ᱚᱲᱟᱜ ᱠᱷᱚᱱᱟᱜ ᱧᱤᱨ ᱜᱚᱫᱚᱜ ᱢᱮ᱾ ᱧᱤᱨ ᱜᱚᱫᱚᱜ ᱢᱮᱧ ᱢᱮᱛᱟᱢ ᱠᱟᱱᱟ᱾ ᱥᱟᱜᱽᱨᱟᱢ ᱠᱤᱥᱟᱹᱬ, ᱧᱤᱨ ᱡᱚᱝ ᱠᱟᱹᱱᱟᱹᱧ, ᱮᱱᱦᱚᱸ ᱰᱟᱝᱨᱟ ᱠᱟᱰᱟ ᱞᱮᱠᱟ ᱫᱚ ᱟᱞᱚᱢ ᱞᱟᱜᱟ ᱩᱰᱩᱠᱤᱧᱟ᱾ ᱵᱚᱛᱚᱨᱟᱢ ᱠᱟᱱᱟ ᱞᱟᱝ ᱥᱮ ᱪᱮᱛᱟ? ᱥᱟᱦᱟ ᱜᱚᱫᱚᱜ ᱢᱮᱧ ᱢᱮᱛᱟᱢ ᱠᱟᱱᱟ᱾ ᱵᱟᱯᱞᱟ ᱵᱷᱟᱸᱜᱚᱲ ᱦᱮᱡ ᱟᱠᱟᱱᱟ᱾ ᱥᱚᱢᱟᱡᱽ ᱥᱩᱥᱟᱹᱨ ᱜᱟᱶᱛᱟ ᱠᱚᱲᱟ ᱠᱚ ᱞᱤᱪᱟᱹᱲ ᱢᱚᱱᱮ ᱠᱟᱛᱮ ᱦᱚᱯᱚᱱ ᱮᱨᱟ ᱡᱟᱶᱟᱭ ᱜᱚᱝᱠᱮ ᱞᱟᱹᱜᱤᱫ ᱪᱟᱯᱟᱞ ᱡᱤᱱᱤᱥ ᱯᱟᱹᱛᱤ ᱡᱳᱨ ᱠᱟᱛᱮ ᱠᱚ ᱨᱮᱡ ᱤᱫᱤ ᱠᱟᱫᱤᱧᱟ᱾ ᱨᱟᱹᱜᱤ ᱞᱚᱞᱚ ᱛᱮ ᱢᱟᱭᱟᱝ ᱥᱤᱨ ᱴᱩᱸᱜᱟᱹᱜ ᱠᱟᱱᱟ᱾ ᱩᱱᱤ ᱪᱟᱞ ᱪᱟᱴᱟ ᱡᱟᱹᱱᱩᱢᱰᱤ ᱥᱤᱵᱩ ᱫᱚ ᱤᱱᱠᱟᱹ ᱛᱮᱫᱚ ᱵᱟᱹᱧ ᱟᱲᱟᱜ ᱜᱚᱫ ᱠᱟᱭᱟ᱾ ᱥᱟᱜᱽᱨᱟᱢ ᱫᱟᱫᱟ᱾ ᱳ, ᱵᱷᱚᱜᱟᱱ ᱵᱚᱠᱚᱭ? ᱦᱳᱭ᱾ ᱟᱪᱪᱷᱟ᱾ ᱱᱚᱣᱟ ᱚᱯᱚᱢᱟᱱ ᱨᱮᱱᱟᱜ ᱦᱟᱞᱟ ᱫᱚ ᱦᱟᱛᱟᱣ ᱛᱮᱜᱮ ᱦᱩᱭᱩᱜᱼᱟ᱾ ᱦᱮᱸ᱾ ᱪᱷᱟᱢᱰᱟ ᱞᱟᱛᱟᱨ ᱢᱟᱰᱣᱟ ᱛᱟᱞᱟᱨᱮ ᱤᱧ ᱟᱨ ᱥᱤᱨᱦᱤ ᱜᱷᱩᱴᱩ ᱢᱟᱹᱡᱷᱤ ᱵᱟᱵᱟ ᱥᱟᱢᱟᱝ ᱠᱷᱚᱱ ᱥᱚᱢᱟᱡᱽ ᱥᱩᱥᱟᱹᱨᱤᱭᱟᱹ ᱜᱟᱶᱛᱟ ᱠᱚᱲᱟ ᱠᱚ ᱡᱤᱱᱤᱥ ᱯᱟᱹᱛᱤ ᱠᱚ ᱤᱫᱤ ᱟᱠᱟᱫᱟ᱾ ᱢᱟᱹᱡᱷᱤ ᱵᱚᱠᱚᱧ, ᱱᱚᱣᱟ ᱤᱫᱤ ᱠᱟᱛᱮ ᱫᱤᱥᱚᱢ ᱵᱤᱪᱟᱹᱨᱤᱧ ᱦᱚᱦᱚᱭᱮᱫᱟ᱾ ᱩᱱᱠᱩ ᱥᱤᱵᱚᱲᱤᱭᱟᱹ ᱥᱚᱢᱟᱡᱽ ᱥᱩᱥᱟᱹᱨ ᱜᱟᱶᱛᱟ ᱠᱚᱲᱟ ᱠᱚᱫᱚ ᱫᱤᱥᱚᱢ ᱫᱤᱥᱩᱣᱟᱹ ᱴᱷᱮᱱ ᱫᱩᱧ ᱢᱟᱸᱰᱟ ᱦᱚᱪᱚ ᱠᱚᱣᱟ, ᱵᱟᱝᱠᱷᱟᱱ ᱤᱧᱟᱹᱜ ᱨᱟᱹᱜᱤ ᱞᱚᱞᱚ ᱵᱟᱝ ᱨᱮᱭᱟᱲᱚᱜ ᱠᱟᱱ ᱜᱮ᱾ ᱢᱟᱹᱡᱷᱤ ᱢᱮᱱᱛᱮ ᱵᱟᱝ ᱠᱚ ᱢᱟᱱᱟᱣ ᱵᱟᱛᱟᱣ ᱟᱠᱟᱫ ᱞᱤᱧᱟ᱾ ᱱᱚᱣᱟ ᱨᱮᱱᱟᱜ ᱥᱟᱥᱮᱛ ᱫᱚ ᱵᱷᱟᱜᱮ ᱞᱮᱠᱟ ᱥᱚᱝᱜᱟ ᱠᱚᱛᱮ ᱜᱮ ᱦᱩᱭᱩᱜᱼᱟ᱾ ᱧᱮᱞ ᱠᱚᱜᱮᱭᱟᱹᱧ, ᱥᱚᱢᱟᱡᱽ ᱥᱩᱥᱟᱹᱨ ᱜᱟᱶᱛᱟ ᱠᱚᱲᱟ ᱠᱚ ᱚᱠᱚᱭ ᱞᱮᱠᱟᱱ ᱢᱟᱹᱡᱷᱤ ᱯᱟᱨᱜᱟᱱᱟᱭ ᱵᱟᱧᱪᱟᱣ ᱠᱚ᱾ ᱛᱤᱱᱟᱹᱜ ᱠᱩᱥᱤ ᱨᱟᱹᱥᱠᱟᱹ ᱛᱮ ᱦᱚᱯᱚᱱ ᱮᱨᱟ ᱡᱟᱶᱟᱭ ᱜᱚᱝᱠᱮ ᱢᱚᱬᱮ ᱵᱟᱵᱟ ᱠᱚᱣᱟᱜ ᱥᱟᱹᱠᱷᱤ ᱥᱚᱵᱷᱟ ᱛᱮ ᱡᱤᱱᱤᱥᱤᱧ ᱪᱟᱞ ᱟᱹᱠᱤᱱᱟ ᱢᱮᱱᱛᱮ ᱥᱟᱱᱟᱢᱟᱜ ᱠᱚ ᱦᱟᱥᱟ ᱫᱷᱩᱲᱤ ᱟᱠᱟᱫ ᱛᱤᱧ᱾ ᱢᱟᱹᱡᱷᱤ ᱵᱚᱠᱚᱧ, ᱦᱮᱸ᱾ ᱫᱤᱥᱚᱢ ᱢᱟᱹᱡᱷᱤ ᱯᱟᱨᱜᱟᱱᱟ ᱫᱩ ᱫᱮᱞᱟ ᱠᱟᱛᱮ ᱱᱚᱣᱟ ᱨᱮᱱᱟᱜ ᱥᱟᱞᱟ ᱜᱚᱴᱟ ᱜᱮ ᱦᱩᱭᱩᱜᱼᱟ᱾ ᱦᱮᱸ, ᱥᱟᱞᱟ ᱜᱚᱴᱟ ᱛᱮᱜᱮ ᱦᱩᱭᱩᱜᱼᱟ᱾ ᱥᱟᱨᱡᱚᱢᱰᱤ ᱢᱟᱹᱡᱷᱤ ᱵᱟᱵᱟ, ᱪᱮᱫ ᱫᱩᱠ ᱦᱟᱲᱟᱜ ᱮᱢ ᱧᱟᱢ ᱟᱠᱟᱫ ᱛᱮ ᱫᱤᱥᱚᱢ ᱵᱟᱵᱟ ᱫᱚᱢ ᱫᱮᱞᱟ ᱟᱠᱟᱫ ᱞᱮᱭᱟ? ᱯᱟᱨᱜᱟᱱᱟ ᱵᱟᱵᱟ, ᱤᱧᱟᱹᱜ ᱟᱛᱳ ᱨᱤᱱᱤᱡ ᱢᱤᱫᱴᱟᱝ ᱦᱚᱯᱚᱱ ᱫᱩᱠ ᱮ ᱧᱟᱢ ᱟᱠᱟᱫ ᱛᱮ ᱚᱱᱟ ᱨᱚᱯᱷᱟ ᱨᱮᱭᱟᱲ ᱞᱟᱹᱜᱤᱫ ᱜᱤᱧ ᱫᱮᱞᱟ ᱟᱠᱟᱣᱟᱫ ᱯᱮᱭᱟ ᱵᱟᱵᱟ ᱠᱚ᱾ ᱥᱟᱜᱽᱨᱟᱢ ᱫᱟᱫᱟ, ᱢᱟ ᱯᱟᱨᱜᱟᱱᱟ, ᱢᱟᱹᱡᱷᱤ, ᱢᱟᱯᱟᱡᱤ, ᱫᱤᱥᱚᱢ ᱵᱟᱵᱟ ᱠᱚᱴᱷᱮᱱ ᱫᱩᱠ ᱫᱚ ᱞᱟᱲᱟ ᱥᱚᱫᱚᱨ ᱛᱟᱢ᱾ ᱡᱚᱦᱟᱨ ᱯᱟᱨᱜᱟᱱᱟ ᱵᱟᱵᱟ, ᱢᱟᱹᱡᱷᱤ, ᱢᱟᱯᱟᱡᱤ, ᱫᱤᱥᱚᱢ ᱵᱟᱵᱟ ᱠᱚ᱾ ᱟᱯᱮ ᱴᱷᱮᱱ ᱤᱧᱟᱹᱜ ᱱᱮᱦᱚᱨ ᱟᱨᱫᱟᱥ ᱫᱚ ᱱᱚᱣᱟ ᱠᱟᱱᱟ ᱵᱟᱵᱟ, ᱤᱧᱤᱡ ᱦᱚᱯᱚᱱ ᱮᱨᱟᱧ ᱜᱚᱝ ᱠᱮᱫᱮ ᱥᱤᱨᱤ ᱜᱷᱩᱴᱩ ᱨᱮ᱾ ᱤᱱᱟᱹ ᱵᱟᱯᱞᱟ ᱦᱤᱞᱳᱜ ᱨᱟᱹᱥᱠᱟᱹ ᱥᱟᱞᱟᱜ ᱡᱟᱶᱟᱭ ᱜᱚᱝᱠᱮ ᱪᱟᱞ ᱞᱟᱹᱜᱤᱫ ᱥᱟᱭᱠᱮᱞ, ᱜᱷᱩᱲᱤ, ᱴᱤᱵᱷᱤ, ᱴᱮᱯ, ᱥᱚᱱᱟ ᱢᱩᱫᱟᱹᱢᱤᱧ ᱦᱟᱛᱟᱣ ᱞᱮᱫᱟ᱾ ᱥᱟᱨᱡᱚᱢᱰᱤ ᱢᱟᱹᱡᱷᱤ ᱵᱟᱵᱟ ᱟᱨ ᱥᱤᱨᱤ ᱜᱷᱩᱴᱩ ᱢᱟᱹᱡᱷᱤ ᱵᱟᱵᱟ ᱥᱟᱹᱠᱷᱤ ᱥᱚᱵᱷᱟ ᱠᱟᱛᱮ ᱪᱟᱞ ᱚᱠᱛᱚ ᱡᱟᱹᱱᱩᱢᱰᱤ ᱢᱚᱫᱚᱱ ᱦᱚᱯᱚᱱ ᱥᱤᱵᱩ ᱟᱨ ᱥᱚᱢᱟᱡᱽ ᱥᱩᱥᱟᱹᱨ ᱜᱟᱶᱛᱟ ᱨᱮᱱ ᱠᱚᱲᱟ ᱠᱚ ᱚᱱᱟ ᱡᱤᱱᱤᱥ ᱠᱚᱠᱚ ᱨᱮᱡ ᱟᱠᱟᱫ ᱞᱮᱭᱟ᱾ ᱚᱱᱟ ᱥᱟᱞᱟ ᱞᱟᱹᱜᱤᱫ ᱜᱮ ᱵᱟᱯᱫᱷᱚᱱ ᱟᱯᱮ ᱴᱷᱮᱱ ᱫᱩᱧ ᱱᱮᱦᱚᱨᱚᱜ ᱠᱟᱱᱟ᱾ ᱥᱚᱢᱟᱡᱽ ᱥᱩᱥᱟᱹᱨ ᱜᱟᱶᱛᱟ ᱨᱤᱱᱤᱡ ᱥᱤᱵᱩ ᱵᱟᱹᱵᱩ, ᱥᱟᱹᱨᱤᱜᱮ ᱱᱚᱣᱟ ᱡᱤᱱᱤᱥ ᱠᱚᱯᱮ ᱨᱮᱡ ᱟᱠᱟᱫ ᱠᱚᱣᱟ? ᱦᱳᱭ ᱯᱟᱨᱜᱟᱱᱟ ᱵᱟᱵᱟ᱾ ᱪᱮᱫᱟᱜ ᱯᱮ ᱨᱮᱡ ᱟᱠᱟᱫ ᱠᱚᱣᱟ? ᱥᱚᱢᱟᱡᱽ ᱨᱮ ᱵᱟᱯᱞᱟ ᱥᱮᱨᱣᱟ ᱵᱟᱧᱪᱟᱣ ᱫᱚᱦᱚᱭ ᱞᱟᱹᱜᱤᱫ᱾ ᱵᱟᱧᱪᱟᱣ ᱫᱚᱦᱚᱭ ᱞᱟᱹᱜᱤᱫ? ᱚᱱᱟ ᱫᱚ ᱚᱠᱟ ᱞᱮᱠᱟ? ᱟᱵᱚ ᱥᱚᱢᱟᱡᱽ ᱨᱮ ᱡᱟᱦᱟᱸ ᱵᱟᱝ ᱛᱟᱦᱮᱸ ᱠᱟᱱᱟ, ᱚᱱᱟ ᱱᱤᱛᱚᱜ ᱵᱟᱯᱞᱟ ᱥᱮᱨᱣᱟ ᱨᱮ ᱧᱮᱞᱚᱜ ᱠᱟᱱᱟ᱾ ᱡᱟᱶᱟᱭ ᱵᱟᱹᱵᱩ ᱠᱚ ᱦᱤᱱᱟᱹ ᱱᱤᱭᱟᱹ ᱡᱤᱱᱤᱥ ᱯᱟᱹᱛᱤ ᱠᱚ ᱪᱟᱞ ᱟᱠᱚ ᱠᱟᱱᱟ᱾ ᱡᱤᱱᱤᱥ ᱯᱟᱹᱛᱤ ᱧᱟᱢᱚᱜ ᱦᱚᱛᱮᱡ ᱛᱮ ᱥᱚᱢᱟᱡᱽ ᱨᱮᱱ ᱟᱭᱢᱟ ᱠᱚᱲᱟ ᱜᱤᱫᱽᱨᱟᱹ ᱵᱟᱯᱞᱟ ᱞᱟᱦᱟ ᱨᱮᱜᱮ ᱡᱤᱱᱤᱥ ᱯᱟᱹᱛᱤ ᱨᱮᱱᱟᱜ ᱠᱚ ᱫᱟᱹᱵᱤᱭᱮᱫᱟ᱾ ᱩᱱᱠᱩᱣᱟᱜ ᱢᱚᱱᱮ ᱢᱟᱱᱚᱛ ᱠᱟᱛᱮ ᱚᱥᱟᱹᱜᱩᱱ ᱵᱟᱯᱞᱟ ᱦᱚᱸᱠᱚ ᱥᱩᱥᱟᱹᱨ ᱮᱫᱟ, ᱟᱨ ᱵᱟᱝᱠᱷᱟᱱ ᱥᱟᱨ ᱥᱟᱹᱜᱩᱱ ᱥᱩᱛᱟᱹᱢ ᱦᱚᱸ ᱛᱚᱯᱟᱜᱚᱜ ᱠᱟᱱᱟ᱾ ᱱᱚᱣᱟ ᱫᱚ ᱵᱟᱵᱟ ᱟᱹᱰᱤ ᱵᱟᱹᱲᱤᱡ ᱚᱨᱥᱚᱝ ᱠᱟᱱᱟ᱾ ᱮᱴᱟᱜ ᱠᱚ ᱞᱮᱠᱟ ᱡᱟᱶᱟᱭ ᱜᱚᱱᱚᱝ ᱥᱚᱲᱚ ᱵᱚᱞᱚ ᱦᱚᱪᱚᱭᱮᱫᱟ᱾ ᱵᱟᱝᱟ ᱵᱟᱹᱵᱩ, ᱱᱚᱣᱟ ᱫᱚ ᱡᱟᱶᱟᱭ ᱜᱚᱱᱚᱝ ᱫᱚ ᱵᱟᱵᱚᱱ ᱢᱚᱱᱮᱭᱟ᱾ ᱱᱚᱣᱟ ᱫᱚ ᱠᱤᱥᱟᱹᱬ ᱨᱮᱱᱟᱜ ᱢᱟᱹᱱ᱾ ᱱᱚᱣᱟ ᱛᱮᱫᱚ ᱵᱟᱹᱲᱤᱡ ᱚᱠᱟᱨᱮ? ᱫᱤᱥᱚᱢ ᱵᱟᱵᱟ ᱠᱚ, ᱱᱚᱝᱠᱟ ᱢᱟᱹᱱ ᱵᱟᱧᱪᱟᱣ ᱵᱟᱧᱪᱟᱣ ᱛᱮᱜᱮ ᱢᱤᱫ ᱫᱤᱱ ᱢᱟᱹᱱ ᱟᱹᱠᱷᱨᱤᱧ ᱦᱩᱭᱩᱜᱼᱟ᱾ ᱱᱚᱣᱟ ᱢᱟᱹᱱ ᱫᱚᱦᱚ ᱞᱟᱹᱜᱤᱫ ᱛᱮᱜᱮ ᱠᱤᱥᱟᱹᱬ ᱦᱚᱲ ᱜᱮ ᱥᱚᱢᱟᱡᱽ ᱫᱚᱠᱚ ᱞᱮᱵᱮᱫ ᱞᱟᱸᱫᱩᱲ ᱮᱫᱟ᱾ ᱩᱱᱟᱹᱜ ᱞᱩᱞᱩ ᱵᱟᱹᱪᱩ ᱪᱚᱜ ᱪᱮᱨᱮᱡ ᱠᱟᱛᱮᱫ ᱠᱩᱲᱤ ᱜᱤᱫᱽᱨᱟᱹᱧ ᱦᱟᱨᱟᱭᱮᱭᱟ, ᱩᱱᱤ ᱞᱟᱹᱜᱤᱫ ᱫᱚ ᱪᱮᱫ ᱦᱚᱸ ᱵᱟᱹᱧ ᱮᱢ ᱠᱮᱭᱟ? ᱮᱱᱠᱷᱟᱱ ᱠᱩᱲᱤ ᱜᱤᱫᱽᱨᱟᱹᱣᱟᱜ ᱜᱚᱱᱚᱝ ᱫᱚ ᱦᱮᱲᱮ ᱥᱚᱢᱟᱱ ᱦᱚᱸ ᱵᱟᱹᱱᱩᱜ ᱛᱟᱠᱚᱣᱟ᱾ ᱠᱩᱲᱤ ᱜᱤᱫᱽᱨᱟᱹ ᱩᱱᱟᱹᱜ ᱜᱮ ᱮᱢᱚᱜ ᱥᱟᱱᱟ ᱢᱮᱱᱟᱜ ᱢᱮᱠᱷᱟᱱ, ᱨᱮᱸᱜᱮᱡ ᱦᱚᱯᱚᱱ ᱴᱷᱮᱱ ᱡᱟᱶᱟᱭ ᱠᱟᱛᱮ ᱩᱱᱠᱤᱱᱟᱜ ᱨᱤᱞᱟᱹᱢᱟᱞᱟ ᱥᱩᱠ ᱥᱚᱝᱥᱟᱨ ᱛᱚᱞ ᱞᱟᱹᱜᱤᱫ ᱦᱟᱥᱟ ᱡᱟᱭᱜᱟ ᱚᱞᱟᱭ ᱛᱟᱢ᱾ ᱵᱟᱯᱞᱟ ᱥᱮᱨᱣᱟ ᱨᱮ ᱮᱯᱮᱢ ᱪᱟᱯᱟᱞ ᱡᱤᱭᱟᱹᱣ ᱫᱚᱦᱚ ᱠᱟᱛᱮ ᱡᱟᱶᱟᱭ ᱜᱚᱱᱚᱝ ᱚᱨᱥᱚᱝ ᱠᱟᱛᱮ ᱠᱷᱮᱨᱣᱟᱞ ᱦᱚᱯᱚᱱᱟᱜ ᱢᱮᱫ ᱫᱟᱜ ᱫᱚ ᱟᱞᱚᱵᱚᱱ ᱡᱚᱨᱚ ᱦᱚᱪᱚᱭ ᱢᱟ᱾ ᱯᱟᱨᱜᱟᱱᱟ ᱵᱟᱵᱟ, ᱫᱤᱥᱚᱢ ᱵᱟᱵᱟ ᱠᱚ, ᱫᱤᱥᱟᱹ ᱟᱹᱪᱩᱨ ᱯᱮ, ᱥᱚᱢᱟᱡᱽ ᱫᱩᱞᱟᱹᱲ, ᱡᱟᱹᱛᱤ ᱫᱩᱞᱟᱹᱲ ᱟᱞᱚᱵᱚᱱ ᱦᱤᱲᱤᱧ ᱢᱟ᱾ ᱢᱟᱹᱡᱷᱤ ᱢᱟᱯᱟᱡᱤ, ᱫᱤᱥᱚᱢ ᱵᱟᱵᱟ ᱠᱚ, ᱥᱚᱢᱟᱡᱽ ᱥᱩᱥᱟᱹᱨᱤᱭᱟᱹ ᱥᱤᱵᱩ ᱵᱟᱹᱵᱩ ᱫᱚ ᱥᱟᱹᱨᱤᱜᱮ ᱥᱚᱢᱟᱡᱽ ᱨᱤᱞᱟᱹᱢᱟᱞᱟ ᱫᱚᱦᱚᱭ ᱨᱮᱱᱟᱜ ᱠᱟᱛᱷᱟ ᱠᱚᱜᱮᱭ ᱢᱮᱱ ᱟᱠᱟᱫᱟ᱾ ᱥᱟᱹᱨᱤᱜᱮ, ᱵᱟᱯᱞᱟ ᱥᱮᱨᱣᱟ ᱨᱮ ᱡᱤᱱᱤᱥ ᱯᱟᱹᱛᱤ ᱮᱯᱮᱢ ᱪᱟᱯᱟᱞ ᱛᱮᱫᱚ ᱢᱤᱫ ᱫᱤᱱ ᱦᱤᱞᱳᱜ ᱡᱟᱶᱟᱭ ᱜᱚᱱᱚᱝ ᱨᱮ ᱛᱤᱸᱜᱩᱱ ᱜᱮᱭᱟ᱾ ᱚᱱᱟᱛᱤᱧ ᱢᱮᱱ ᱮᱫᱟ, ᱥᱤᱵᱩ ᱵᱟᱹᱵᱩ ᱟᱨ ᱜᱟᱶᱛᱟ ᱵᱟᱹᱵᱩ ᱠᱚᱣᱟᱜ ᱠᱟᱹᱭ ᱫᱚ ᱵᱟᱹᱱᱩᱜ ᱜᱮᱭᱟ᱾ ᱫᱟᱫᱟ! ᱚᱠᱚᱭ ᱛᱤᱨᱞᱟᱹᱭ ᱦᱚᱦᱚᱭᱮᱫᱟ? ᱵᱤᱨ ᱵᱩᱨᱩ ᱫᱟᱨᱮ ᱱᱟᱹᱲᱤ ᱛᱟᱨᱠᱚ ᱠᱟᱛᱮ ᱤᱧᱟᱜ ᱠᱚᱲᱟᱢ ᱛᱟᱞᱟᱨᱮ ᱛᱟᱨᱠᱚ ᱵᱚᱞᱚᱱ ᱠᱟᱱᱟ᱾ ᱫᱟᱫᱟ, ᱫᱟᱫᱟ᱾ ᱠᱟᱹᱯᱩ ᱢᱟᱹᱭ᱾ ᱫᱟᱫᱟ᱾ ᱪᱮᱫᱟᱜ ᱮᱢ ᱨᱟᱜ ᱮᱫᱟ ᱦᱚᱯᱚᱱ ᱢᱟᱹᱭ? ᱪᱮᱫ ᱪᱤᱠᱟᱹ ᱟᱠᱟᱱᱟ? ᱫᱟᱫᱟ, ᱤᱠᱟᱹ ᱠᱟᱹᱧ ᱢᱮ ᱫᱟᱫᱟ, ᱟᱢ ᱪᱮᱛᱟᱱ ᱟᱹᱰᱤᱧ ᱵᱟᱹᱲᱤᱡ ᱟᱠᱟᱫᱟ᱾ ᱤᱧ ᱠᱷᱟᱹᱛᱤᱨ ᱜᱮ ᱵᱟᱵᱟ ᱚᱲᱟᱜ ᱠᱷᱚᱱᱮ ᱞᱟᱜᱟ ᱧᱤᱨ ᱟᱠᱟᱫ ᱢᱮᱭᱟ ᱫᱟᱫᱟ᱾ ᱫᱟᱫᱟ, ᱟᱢ ᱵᱟᱢ ᱤᱠᱟᱹᱧ ᱠᱷᱟᱱ ᱱᱚᱣᱟ ᱡᱤᱣᱤ ᱜᱮ ᱵᱟᱹᱧ ᱫᱚᱦᱚᱭ ᱛᱤᱧᱟ ᱫᱟᱫᱟ᱾ ᱫᱷᱩᱨ ᱠᱩᱢᱯᱤ, ᱪᱮᱫᱟᱜ ᱵᱟᱹᱧ ᱤᱠᱟᱹ ᱢᱮᱭᱟ? ᱤᱧᱤᱡ ᱢᱟᱭᱟᱢ ᱦᱟᱹᱴᱤᱧ ᱢᱤᱥᱨᱟᱧ ᱠᱟᱱᱟᱢ ᱥᱮ? ᱟᱞᱚᱢ ᱨᱟᱜᱟ᱾ ᱫᱟᱫᱟ, ᱟᱢ ᱫᱚ ᱟᱹᱰᱤ ᱡᱚᱛᱷᱟᱛ ᱜᱮᱢ ᱠᱟᱹᱢᱤ ᱟᱠᱟᱫᱟ᱾ ᱫᱟᱫᱟ, ᱟᱢᱟᱜ ᱴᱷᱟᱶ ᱫᱚ ᱫᱟᱨᱮ ᱩᱢᱩᱞ ᱨᱮᱫᱚ ᱵᱟᱝ, ᱵᱟᱠᱷᱩᱞ ᱚᱲᱟᱜ ᱦᱮᱢᱟᱞ ᱨᱮ᱾ ᱢᱟᱹᱭ! ᱪᱚᱞᱚ ᱚᱲᱟᱜ ᱛᱮ ᱪᱚᱞᱚ᱾ ᱫᱟᱫᱟ, ᱫᱩᱠ ᱦᱟᱹᱥᱩ ᱫᱮᱭᱟ ᱠᱟᱛᱮ ᱛᱮᱦᱮᱧ ᱫᱚ ᱦᱮᱞᱠᱟ ᱩᱯᱟᱹᱞ ᱞᱮᱠᱟ ᱨᱟᱹᱥᱠᱟᱹᱧ ᱟᱹᱭᱠᱟᱹᱣ ᱮᱫᱟ ᱫᱟᱫᱟ᱾ ᱤᱧ ᱪᱷᱟᱹᱰᱣᱤ ᱠᱟᱛᱮ ᱥᱚᱢᱟᱡᱽ ᱥᱟᱶᱛᱟ ᱢᱟᱨᱥᱟᱞᱚᱜ ᱠᱷᱟᱱ ᱪᱮᱫ ᱨᱮᱱᱟᱜ ᱥᱚᱝᱥᱟᱨ, ᱪᱮᱫ ᱨᱮᱱᱟᱜ ᱫᱩᱠ ᱦᱟᱨᱠᱮᱛ? ᱥᱚᱢᱟᱡᱽ ᱯᱷᱟᱨᱪᱟ ᱫᱚᱦᱚᱭ ᱞᱟᱹᱜᱤᱫ ᱤᱧ ᱦᱚᱸ ᱟᱢᱟᱜ ᱛᱤ ᱠᱤᱱ ᱥᱟᱵ ᱠᱮᱴᱮᱡ ᱠᱟᱛᱮᱧ ᱛᱟᱲᱟᱢᱟ ᱫᱟᱫᱟ᱾ ᱵᱟᱹᱵᱩ ᱥᱤᱵᱩ, ᱵᱟᱹᱵᱩ, ᱟᱢᱤᱡ ᱯᱟᱯᱤ ᱟᱯᱩ ᱫᱚ ᱤᱠᱟᱹ ᱠᱟᱭ ᱢᱮ, ᱤᱠᱟᱹ ᱠᱟᱭ ᱢᱮ ᱵᱮᱴᱟ᱾ ᱵᱟᱵᱟ! ᱦᱮᱸ, ᱟᱢ ᱪᱮᱛᱟᱱ ᱟᱹᱰᱤ ᱵᱟᱹᱲᱤᱡ ᱤᱧ ᱠᱟᱹᱭ ᱟᱠᱟᱫᱟ ᱵᱟᱵᱟ᱾ ᱵᱟᱝ ᱵᱩᱡᱽ ᱠᱟᱛᱮ ᱚᱲᱟᱜ ᱠᱷᱚᱱᱤᱧ ᱞᱟᱜᱟ ᱧᱤᱨ ᱟᱠᱟᱫ ᱢᱮᱭᱟ᱾ ᱵᱟᱵᱟ! ᱚᱱᱟ ᱫᱩᱠ ᱨᱟᱹᱜᱤ ᱦᱤᱲᱤᱧ ᱠᱟᱛᱮ ᱫᱮᱞᱟ ᱵᱮᱴᱟ, ᱫᱮᱞᱟ ᱨᱩᱣᱟᱹᱲ ᱛᱤᱧ ᱢᱮ, ᱨᱩᱣᱟᱹᱲ ᱛᱤᱧ ᱢᱮ ᱚᱲᱟᱜ ᱛᱮ᱾ ᱵᱟᱵᱟ! ᱵᱟᱹᱵᱩ, ᱛᱮᱦᱮᱧ ᱫᱚ ᱥᱟᱱᱟᱢ ᱠᱤᱥᱟᱹᱬ ᱵᱟᱸᱫᱷᱟᱲ ᱦᱚᱲ ᱠᱷᱚᱱᱮᱢ ᱡᱤᱛᱠᱟᱹᱨ ᱦᱚᱪᱚ ᱟᱠᱟᱫᱤᱧᱟ᱾ ᱟᱹᱰᱤ ᱢᱟᱨᱟᱝ ᱢᱟᱹᱱᱮᱢ ᱦᱟᱨᱟ ᱵᱩᱨᱩ ᱦᱚᱪᱚ ᱟᱠᱟᱫ ᱛᱤᱧᱟ ᱵᱮᱴᱟ᱾ ᱵᱟᱵᱟ! ᱫᱮᱞᱟ, ᱫᱮᱞᱟ, ᱚᱲᱟᱜ ᱛᱮ ᱨᱩᱣᱟᱹᱲ ᱛᱤᱧ ᱢᱮ ᱵᱮᱴᱟ᱾ ᱪᱮᱫ ᱤᱧ ᱪᱤᱠᱟᱹ ᱠᱮᱫᱟ? ᱚᱞᱚᱜ ᱯᱟᱲᱦᱟᱣ ᱥᱮᱬᱟ ᱠᱟᱛᱮ ᱢᱤᱫ ᱫᱷᱟᱣ ᱦᱚᱸ ᱥᱚᱢᱟᱡᱽ ᱥᱮᱨᱣᱟ ᱨᱮᱱᱟᱜ ᱠᱟᱛᱷᱟ ᱫᱚ ᱵᱟᱹᱧ ᱫᱤᱥᱟᱹ ᱞᱮᱫᱟ᱾ ᱢᱚᱴᱚᱨ ᱥᱟᱭᱠᱮᱞ, ᱴᱤᱵᱷᱤ ᱨᱮ ᱟᱸᱥ ᱞᱟᱴᱷᱟ ᱠᱟᱛᱮ ᱠᱟᱹᱯᱩ ᱫᱚ ᱡᱚᱵᱽᱨᱟ ᱞᱮᱠᱟᱧ ᱞᱮᱵᱫᱟ ᱜᱤᱰᱤ ᱠᱮᱫᱮᱭᱟ᱾ ᱱᱚᱣᱟ ᱞᱟᱡᱟᱣ ᱫᱚ ᱚᱠᱟᱨᱤᱧ ᱩᱠᱩ ᱫᱚᱦᱚᱭᱟ? ᱠᱟᱹᱯᱩ ᱠᱤ ᱤᱧ ᱞᱮᱠᱟᱱ ᱞᱟᱞᱚᱪᱤᱭᱟᱹ ᱫᱚᱭ ᱤᱠᱟᱹᱭᱤᱧᱟ? ᱵᱟᱝ, ᱵᱟᱭ ᱤᱠᱟᱹ ᱫᱟᱲᱮᱭᱟᱹᱧᱟ, ᱵᱟᱭ ᱤᱠᱟᱹᱭᱤᱧᱟ᱾ ᱵᱮᱴᱟ, ᱥᱳᱱᱟᱛᱤᱧ, ᱪᱮᱫᱟᱜ ᱮᱢ ᱨᱟᱜ ᱮᱫᱟ? ᱪᱮᱫ ᱞᱮᱠᱟᱢ ᱵᱩᱡᱷᱟᱹᱣ ᱮᱫᱟ ᱵᱟᱵᱟ? ᱞᱟᱹᱭ ᱢᱮ, ᱞᱟᱹᱭ ᱢᱮ ᱵᱟᱹᱵᱩ, ᱪᱮᱫᱟᱜ ᱮᱢ ᱨᱟᱜ ᱮᱫᱟ? ᱟᱭᱳ ᱟᱨ ᱵᱟᱵᱟ, ᱤᱧ ᱞᱮᱠᱟᱱ ᱚᱞᱚᱜ ᱯᱟᱲᱦᱟᱣ ᱪᱟᱹᱠᱨᱤᱭᱟᱱ ᱠᱷᱮᱨᱣᱟᱞ ᱦᱚᱯᱚᱱ ᱫᱚ ᱫᱟᱨᱮ ᱰᱟᱹᱨ ᱨᱮ ᱟᱠᱟ ᱜᱚᱡᱚᱜ ᱜᱮ ᱵᱷᱟᱜᱮᱭᱟ᱾ ᱵᱟᱹᱵᱩ! ᱪᱮᱫ ᱵᱤᱪᱷᱚᱠ ᱛᱮ ᱱᱚᱣᱟ ᱠᱟᱛᱷᱟ ᱫᱚ ᱢᱮᱱ ᱮᱫᱟ ᱵᱮᱴᱟ? ᱦᱮᱸ, ᱴᱷᱤᱠ ᱜᱤᱧ ᱢᱮᱱ ᱮᱫᱟ ᱭᱳ᱾ ᱱᱚᱝᱠᱟᱱ ᱠᱤᱥᱟᱹᱬ ᱵᱟᱸᱫᱷᱟᱲ ᱚᱲᱟᱜ ᱫᱚ ᱥᱮᱸᱜᱮᱞ ᱫᱷᱚᱨᱟᱣ ᱠᱟᱛᱮ ᱟᱛᱟᱨ ᱛᱚᱨᱚᱡ ᱜᱮ ᱵᱷᱟᱜᱮᱭᱟ ᱭᱳ, ᱟᱛᱟᱨ ᱛᱚᱨᱚᱡ ᱜᱮ ᱵᱷᱟᱜᱮᱭᱟ᱾ ᱪᱮᱫ ᱠᱚᱫᱚ ᱠᱚᱝᱠᱟ ᱦᱚᱲ ᱞᱮᱠᱟᱢ ᱵᱚᱠᱟᱜ ᱠᱟᱱᱟᱭᱟ ᱵᱟᱹᱵᱩ? ᱞᱟᱹᱭ ᱢᱮ ᱵᱮᱴᱟ, ᱚᱠᱟᱨᱮ ᱫᱩᱠ ᱦᱟᱹᱥᱩᱢ ᱧᱟᱢ ᱮᱫᱟ? ᱤᱧ ᱫᱚ ᱠᱚᱝᱠᱟ, ᱤᱧ ᱫᱚ ᱢᱩᱨᱩᱠ, ᱤᱧ ᱫᱚ ᱞᱮᱞᱟ, ᱤᱧ ᱫᱚ ᱞᱮᱞᱟ᱾ ᱪᱩᱲᱟᱹ? ᱱᱚᱣᱟ ᱠᱟᱛᱷᱟ ᱫᱚ ᱚᱠᱚᱭ ᱠᱚ ᱢᱮᱱ ᱟᱠᱟᱣᱟᱫ ᱢᱮᱭᱟ ᱵᱤᱨᱩ? ᱪᱮᱫᱟᱜ ᱨᱟᱜ ᱵᱟᱢ ᱥᱟᱢᱵᱲᱟᱣ ᱫᱟᱲᱮᱭᱟᱜ ᱠᱟᱱᱟ? ᱟᱵᱚ ᱞᱮᱠᱟᱱ ᱠᱤᱥᱟᱹᱬ ᱦᱚᱲ ᱦᱩᱭ ᱠᱟᱛᱮ ᱦᱚᱸ ᱫᱟᱲᱮ ᱵᱟᱹᱱᱩᱜ ᱟᱱ ᱦᱚᱲ ᱠᱚ ᱞᱮᱠᱟ ᱱᱟᱹᱭᱦᱟᱹᱨ ᱨᱮᱱᱟᱜ ᱡᱤᱱᱤᱥ ᱯᱟᱹᱛᱤ ᱟᱛᱮ ᱵᱟᱹᱦᱩ ᱫᱚ ᱟᱭᱢᱟ ᱦᱤᱨᱠᱟᱹ ᱥᱤᱲᱤᱡ ᱚᱯᱚᱢᱟᱱ ᱠᱟᱛᱷᱟ ᱵᱚᱱ ᱜᱩᱜᱩ ᱟᱫᱮᱭᱟ᱾ ᱫᱩᱠ ᱦᱟᱢᱟᱞ ᱫᱤᱯᱤᱞ ᱠᱟᱛᱮ ᱡᱟᱱᱟᱢ ᱚᱲᱟᱜ ᱤᱧ ᱧᱤᱨ ᱮᱱᱟ᱾ ᱱᱚᱣᱟ ᱫᱚ ᱟᱹᱰᱤ ᱢᱟᱨᱟᱝ ᱠᱟᱹᱭ ᱠᱟᱱ ᱛᱟᱵᱚᱱᱟ, ᱟᱹᱰᱤ ᱢᱟᱨᱟᱝ ᱠᱟᱹᱭ ᱠᱟᱱ ᱛᱟᱵᱚᱱᱟ ᱵᱟᱵᱟ᱾ ᱠᱟᱹᱭ? ᱦᱮᱸ, ᱦᱮᱸ, ᱦᱮᱸ ᱵᱟᱵᱟ, ᱥᱚᱢᱟᱡᱽ ᱨᱮ ᱟᱵᱚ ᱞᱮᱠᱟᱱ ᱠᱤᱥᱟᱹᱬ ᱦᱚᱲ ᱜᱮ ᱵᱟᱯᱞᱟ ᱥᱮᱨᱣᱟ ᱫᱚᱵᱚᱱ ᱛᱟᱞᱚᱢ ᱯᱟᱨᱚᱢ ᱮᱫᱟ᱾ ᱟᱵᱚ ᱞᱮᱠᱟᱱ ᱦᱚᱲ ᱜᱮ ᱡᱟᱶᱟᱭ ᱜᱚᱱᱚᱝ ᱵᱚᱱ ᱦᱚᱦᱚ ᱟᱹᱜᱩᱭᱮᱫᱟ᱾ ᱱᱚᱣᱟ ᱫᱚ ᱟᱹᱰᱤ ᱵᱟᱹᱲᱤᱡ ᱚᱨᱥᱚᱝ ᱠᱟᱱᱟ ᱵᱟᱵᱟ᱾ ᱵᱟᱯᱞᱟ ᱨᱮ ᱡᱤᱱᱤᱥ ᱯᱟᱹᱛᱤ ᱮᱯᱮᱢ ᱪᱟᱯᱟᱞ ᱛᱮ ᱢᱟᱹᱱ ᱫᱚ ᱵᱟᱝ ᱦᱟᱨᱟ ᱵᱩᱨᱩᱜᱼᱟ, ᱢᱟᱹᱱ ᱦᱟᱥᱟ ᱫᱷᱩᱲᱤᱜᱼᱟ᱾ ᱱᱚᱣᱟ ᱫᱚ ᱱᱤᱛ ᱟᱱᱟᱜ ᱦᱚᱲᱢᱚ ᱡᱤᱣᱤ ᱨᱮ ᱵᱷᱮᱫᱟᱣᱟᱹᱧ ᱠᱟᱱᱟ᱾ ᱠᱟᱹᱯᱩ ᱨᱚᱲ ᱱᱤᱥᱲᱟᱹᱣ ᱠᱟᱛᱮ ᱟᱹᱰᱤ ᱵᱚᱱ ᱦᱩᱰᱤᱧ ᱟᱠᱟᱱᱟ᱾ ᱡᱤᱱᱤᱥ ᱯᱟᱹᱛᱤ ᱵᱟᱝ ᱪᱟᱞ ᱠᱟᱛᱮ ᱠᱟᱹᱯᱩ ᱛᱮᱠᱚ ᱠᱚ ᱡᱤᱛᱠᱟᱹᱨ ᱟᱠᱟᱱᱟ ᱵᱟᱵᱟ, ᱡᱤᱛᱠᱟᱹᱨ ᱟᱠᱟᱱᱟ ᱠᱚ᱾ ᱟᱞᱚᱢ ᱨᱟᱜᱟ ᱥᱳᱱᱟ᱾ ᱠᱟᱹᱭ ᱨᱮᱱᱟᱜ ᱤᱠᱟᱹ ᱦᱟᱛᱟᱣ ᱠᱟᱛᱮ ᱵᱟᱹᱦᱩ ᱫᱚᱵᱚᱱ ᱯᱟᱸᱡᱟ ᱨᱩᱣᱟᱹᱲ ᱜᱮᱭᱟ, ᱯᱟᱸᱡᱟ ᱨᱩᱣᱟᱹᱲ ᱜᱮᱭᱟ᱾ ᱦᱮᱸ, ᱦᱮᱸ᱾ ᱱᱚᱣᱟ ᱠᱷᱮᱨᱣᱟᱞ ᱥᱚᱢᱟᱡᱽ ᱨᱮ ᱡᱤᱱᱤᱥ ᱯᱟᱹᱛᱤ ᱞᱟᱞᱚᱪ ᱠᱷᱟᱹᱛᱤᱨ ᱵᱟᱹᱦᱩ ᱪᱮᱛᱟᱱ ᱟᱹᱰᱤ ᱵᱟᱹᱲᱤᱡ ᱵᱚᱱ ᱠᱟᱹᱢᱤ ᱟᱠᱟᱫᱟ᱾ ᱵᱟᱹᱵᱩ, ᱵᱟᱹᱵᱩ, ᱢᱚᱱᱮ ᱟᱞᱚᱢ ᱞᱤᱪᱟᱹᱲ ᱛᱟᱢᱟ᱾ ᱥᱟᱭ ᱥᱟᱭ ᱤᱠᱟᱹ ᱦᱟᱛᱟᱣ ᱠᱟᱛᱮ ᱵᱟᱹᱦᱩ ᱫᱚᱵᱚᱱ ᱯᱟᱸᱡᱟ ᱟᱹᱜᱩᱭ ᱜᱮᱭᱟ᱾ ᱮᱱᱛᱮ ᱨᱮᱦᱚᱸ ᱟᱹᱵᱤᱱᱟᱜ ᱥᱚᱱᱮᱜᱚᱲ ᱥᱤᱠᱲᱤ ᱫᱚ ᱡᱤᱭᱟᱹᱲ ᱜᱮᱞᱤᱧ ᱫᱚᱦᱚᱭᱟ ᱵᱟᱹᱵᱩ᱾ ᱵᱟᱵᱟ! ᱡᱤᱭᱟᱹᱲ ᱜᱮᱞᱤᱧ ᱫᱚᱦᱚᱭᱟ᱾ ᱵᱟᱵᱟ! ᱡᱤᱭᱟᱹᱲ ᱜᱮᱞᱤᱧ ᱫᱚᱦᱚᱭᱟ᱾ ᱥᱚᱱᱮᱜᱚᱲ ᱥᱤᱠᱲᱤ, ᱱᱤᱭᱟᱹ ᱜᱟᱭᱟᱱ ᱯᱮ ᱟᱸᱡᱚᱢ ᱠᱮᱫᱟ᱾ ᱱᱚᱣᱟ ᱨᱮᱠᱚ ᱥᱮᱞᱮᱫ ᱞᱮᱱᱟ ᱠᱟᱹᱱᱟᱹᱭᱞᱟᱞ ᱴᱩᱰᱩ, ᱨᱟᱢᱯᱨᱚᱥᱟᱫᱽ ᱢᱟᱱᱰᱤ, ᱨᱟᱜᱽᱫᱩ ᱢᱩᱨᱢᱩ, ᱴᱷᱟᱠᱩᱨᱫᱟᱥ ᱴᱩᱰᱩ, ᱫᱷᱤᱨᱮᱱ ᱵᱮᱥᱨᱟ, ᱢᱩᱝᱞᱤ ᱴᱩᱰᱩ, ᱨᱟᱥᱢᱩᱱᱤ ᱥᱚᱨᱮᱱ, ᱨᱟᱵᱚᱱ ᱵᱟᱥᱠᱮ ᱟᱨ ᱯᱚᱨᱤᱢᱚᱞ ᱦᱮᱢᱵᱨᱚᱢ᱾ ᱥᱚᱱᱮᱜᱚᱲ ᱥᱤᱠᱲᱤ ᱱᱤᱭᱟᱹ ᱜᱟᱭᱟᱱ ᱫᱚᱭ ᱚᱞ ᱟᱠᱟᱫᱟ ᱡᱚᱫᱩᱱᱟᱛᱷ ᱢᱩᱨᱢᱩ, ᱥᱟᱯᱲᱟᱣ ᱟᱠᱟᱫᱟᱭ ᱯᱚᱨᱤᱢᱚᱞ ᱦᱮᱢᱵᱨᱚᱢ᱾ ᱟᱠᱟᱥᱵᱟᱬᱤ ᱠᱳᱞᱠᱟᱛᱟ᱾ ᱟᱨᱦᱚᱸ ᱴᱷᱤᱠ 5 ᱢᱤᱱᱤᱴ ᱛᱟᱭᱱᱚᱢ ᱠᱷᱚᱱ ᱩᱪᱷᱟᱹᱱᱚᱜᱼᱟ ᱥᱟᱱᱛᱟᱲᱤ ᱟᱠᱷᱲᱟ᱾